ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱤᱫ ᱥᱮᱨᱢᱟ ᱠᱷᱚᱱ ᱵᱟᱨ ᱦᱟᱹᱴᱤᱧ ᱞᱮᱱ ᱟᱛᱳ ᱜᱟᱞᱢᱟᱨᱟᱣ ᱛᱮ ᱥᱚᱞᱦᱮ ᱨᱩᱣᱟᱹᱲ ᱮᱱᱟ᱾ ᱥᱚᱨᱠᱟᱨ ᱠᱷᱮᱞᱳᱰ ᱤᱫᱤ ᱠᱟᱛᱮ ᱟᱭᱢᱟ ᱯᱚᱫᱚᱠᱷᱮᱯ ᱮ ᱦᱟᱛᱟᱣ ᱮᱫᱟ, ᱠᱷᱮᱞᱳᱰ ᱜᱚᱰᱟ ᱨᱮᱭ ᱞᱟᱹᱭ ᱠᱮᱫᱟ ᱠᱷᱩᱫᱤᱨᱟᱢ ᱵᱟᱹᱵᱩ᱾ ᱥᱚᱢᱟᱡᱽ ᱨᱮᱱ ᱠᱚ ᱞᱟᱹᱜᱤᱫ ᱦᱚᱠ ᱟᱹᱭᱫᱟᱹᱨ ᱤᱫᱤ ᱠᱟᱛᱮ ᱪᱤᱴᱷᱤ ᱥᱟᱠᱟᱢ ᱮᱢ ᱨᱟᱡᱽᱟᱹᱨᱤ ᱥᱩᱫᱟᱹᱢ ᱢᱟᱱᱰᱤ, ᱨᱩᱨᱩᱠᱷᱤᱭᱟᱹ ᱠᱚ, ᱥᱚᱢᱟᱡᱽ ᱥᱩᱥᱟᱹᱨᱤᱭᱟᱹ ᱠᱚ ᱫᱟᱞ ᱟᱠᱟᱫᱮᱭᱟ᱾ ᱩᱲᱤᱥᱥᱟ ᱯᱚᱱᱚᱛ ᱵᱟᱞᱮᱥᱚᱨ ᱦᱚᱱᱚᱛ ᱦᱟᱞᱮᱥᱚᱨ ᱵᱚᱱᱚᱛ ᱠᱩᱨᱩᱥᱟᱱ ᱱᱟᱜᱟᱨ ᱟᱛᱳ ᱨᱮᱱ 48 ᱜᱚᱴᱟᱝ ᱜᱷᱟᱨᱚᱸᱡᱽ ᱢᱮᱱᱟᱜᱼᱟ᱾ ᱯᱟᱨᱚᱢᱮᱱ ᱢᱤᱫ ᱥᱮᱨᱢᱟ ᱠᱷᱚᱱ ᱵᱟᱨ ᱦᱟᱹᱴᱤᱧ ᱞᱮᱱ ᱠᱷᱟᱹᱛᱤᱨ ᱵᱟᱨ ᱴᱷᱮᱱ ᱠᱚ ᱵᱚᱸᱜᱟ ᱵᱩᱨᱩᱜ ᱠᱟᱱ ᱛᱟᱦᱮᱸ ᱠᱟᱱᱟ᱾ ᱯᱟᱨᱚᱢᱮᱱ 9 ᱡᱟᱱᱩᱣᱟᱨᱤ 2022 ᱦᱤᱞᱳᱜ 6 ᱜᱷᱚᱱᱴᱟ ᱜᱟᱯᱟᱞ ᱢᱟᱨᱟᱣ ᱠᱟᱛᱮ ᱥᱟᱞᱟ ᱜᱚᱴᱟᱭᱮᱱᱟ᱾ ᱡᱚᱛᱚᱣᱟᱜ ᱵᱩᱡᱷᱟᱹᱣ ᱠᱮᱫ ᱛᱮ ᱟᱨᱦᱚᱸ ᱞᱟᱦᱟᱛᱮ ᱞᱮᱠᱟ ᱠᱚ ᱢᱤᱫ ᱨᱩᱣᱟᱹᱲ ᱮᱱᱟ᱾ ᱜᱟᱯᱟᱞ ᱢᱟᱨᱟᱣ ᱞᱟᱹᱜᱤᱫ ᱛᱮ ᱥᱮᱴᱮᱨ ᱠᱚ ᱛᱟᱦᱮᱸ ᱠᱟᱱᱟ ᱰᱳᱨ ᱚᱯᱷᱤᱥ, ᱟᱥᱮᱠᱟ ᱰᱤᱜᱽᱨᱤ ᱵᱟᱦᱤ ᱵᱟᱞᱮᱥᱚᱨ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱞᱮᱥᱚᱨ᱾ ᱫᱮᱞᱟ ᱮᱸᱰᱮᱠᱷᱟᱱ ᱪᱮᱫ ᱠᱚ ᱜᱟᱞᱢᱟᱨᱟᱣ ᱦᱩᱭ ᱮᱱᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧ ᱫᱚ ᱢᱟᱱ ᱱᱟᱨᱟᱱ ᱠᱤᱥᱠᱩ, ᱟᱹᱛᱩ ᱛᱟᱹᱞᱤᱧ ᱫᱚ ᱥᱚᱨᱤᱥᱟ, ᱵᱚᱥᱛᱟ ᱵᱞᱚᱠ, ᱵᱟᱞᱮᱥᱚᱨ᱾ ᱟᱫᱚ ᱜᱚᱢᱠᱮ, ᱱᱚᱰᱮ ᱡᱟᱦᱟᱱᱟᱜ ᱛᱤᱱᱟᱹᱜ ᱱᱟᱦᱟᱜ ᱨᱚᱯᱚᱲ ᱦᱩᱭᱱᱟ, ᱟᱫᱚ ᱛᱤᱱᱟᱹᱜ ᱱᱚᱰᱮ ᱠᱚ ᱦᱚᱲ ᱠᱚ ᱠᱩᱥᱤᱭᱮᱱᱟ ᱥᱮ ᱵᱟᱝ? ᱟᱫᱚ ᱱᱚᱰᱮᱱ ᱠᱚ ᱦᱚᱲ ᱛᱮᱦᱮᱧ ᱫᱚ ᱟᱹᱰᱤ, ᱱᱚᱣᱟ ᱫᱚ ᱢᱟᱨᱮ ᱠᱟᱛᱷᱟ ᱠᱟᱱᱟ᱾ ᱡᱮᱦᱮᱛᱩ ᱱᱚᱰᱮ ᱟᱹᱰᱤ ᱫᱩᱠ ᱨᱮᱭᱟᱜ ᱠᱟᱛᱷᱟ, ᱥᱟᱶᱛᱟ ᱛᱟᱞᱟᱨᱮ ᱢᱤᱫᱴᱤᱡ ᱜᱚᱨᱟᱢ ᱨᱮ ᱢᱤᱫᱴᱤᱡ ᱴᱚᱞᱟ ᱨᱮ ᱵᱟᱨᱭᱟ ᱡᱟᱦᱮᱨ ᱛᱟᱦᱮᱱ ᱟᱨ ᱱᱚᱝᱠᱟ ᱵᱟᱨ ᱫᱚᱞ ᱠᱟᱛᱮ ᱱᱚᱝᱠᱟ ᱨᱮᱨᱟᱲ ᱛᱟᱦᱮᱱ, ᱱᱚᱣᱟ ᱠᱚᱫᱚ ᱵᱟᱭ ᱵᱩᱜᱤ ᱠᱟᱱᱟ᱾ ᱡᱮᱦᱮᱛᱩ ᱡᱷᱚᱛᱚ ᱦᱚᱲᱟᱜ ᱦᱮᱸ ᱥᱟᱹᱨᱤ ᱦᱩᱸ ᱥᱟᱹᱨᱤ ᱛᱮ ᱛᱮᱦᱮᱧ ᱱᱚᱣᱟ ᱚᱠᱟ 9 ᱛᱟᱹᱨᱤᱠᱷ, 9 ᱡᱟᱱᱩᱣᱟᱨᱤ 2022 ᱛᱟᱹᱨᱤᱠᱷ ᱛᱮᱦᱮᱧ ᱥᱤᱸᱜᱤ ᱢᱟᱦᱟ ᱨᱮ ᱱᱚᱰᱮ ᱫᱩᱲᱩᱵ ᱠᱟᱛᱮ ᱡᱷᱚᱛᱚ ᱦᱚᱲᱟᱜ ᱯᱟᱦᱴᱟ ᱠᱷᱚᱱᱟᱜ ᱟᱠᱚᱣᱟᱜ ᱫᱩᱠ ᱠᱚ ᱞᱟᱹᱭ ᱥᱚᱫᱚᱨ ᱠᱮᱜᱼᱟ᱾ ᱚᱱᱟᱨᱮ ᱟᱞᱮ ᱚᱠᱚᱭ ᱜᱚᱢᱠᱮ ᱠᱚᱞᱮ ᱥᱮᱴᱮᱨ ᱞᱮᱱᱟ, ᱡᱷᱚᱛᱚ ᱦᱚᱲ ᱜᱮ ᱱᱟᱦᱟᱜ ᱵᱩᱜᱤ ᱵᱟᱹᱲᱤᱡ ᱛᱩᱞᱟᱹ ᱡᱚᱠᱷᱟ ᱠᱟᱛᱮ, ᱢᱮᱱᱠᱷᱟᱱ ᱱᱚᱰᱮ ᱫᱚ ᱦᱩᱰᱤᱧ ᱦᱩᱰᱤᱧ ᱠᱟᱛᱷᱟ ᱛᱟᱦᱮᱸ ᱠᱟᱱᱟ᱾ ᱟᱠᱚ ᱟᱠᱚ ᱵᱷᱤᱛᱤᱨ ᱨᱮ ᱢᱤᱫᱴᱤᱡ ᱵᱩᱡᱷᱟᱹᱣ ᱢᱚᱱᱟ ᱜᱮ ᱵᱟᱹᱲᱤᱡ ᱛᱟᱦᱮᱸ ᱠᱟᱱ ᱠᱷᱟᱹᱛᱤᱨ ᱱᱩᱱ ᱢᱟᱨᱟᱝ ᱵᱟᱹᱲᱤᱡ ᱥᱤᱨᱡᱟᱹᱣ ᱞᱮᱱᱟ᱾ ᱛᱮᱦᱮᱧ ᱱᱚᱣᱟ ᱠᱚ ᱟᱹᱰᱤ ᱥᱚᱞᱦᱮᱭᱮᱱᱟ, ᱡᱷᱚᱛᱚ ᱦᱚᱲ ᱠᱚ ᱠᱩᱥᱤ ᱨᱟᱹᱥᱠᱟᱹᱭᱮᱱ ᱠᱷᱟᱹᱛᱤᱨ ᱟᱞᱮᱭᱟᱜ ᱦᱚᱸ ᱟᱹᱰᱤ ᱚᱱᱛᱚᱨ ᱥᱟᱛᱞᱟᱜ ᱞᱮ ᱥᱟᱨᱦᱟᱣ ᱠᱮᱫ ᱠᱚᱣᱟ ᱟᱨ ᱟᱞᱮ ᱦᱚᱸ ᱟᱹᱰᱤ ᱠᱩᱥᱤ ᱨᱟᱹᱥᱠᱟᱹ ᱞᱮ ᱵᱩᱡᱷᱟᱹᱣ ᱠᱮᱜᱼᱟ᱾ ᱚᱱᱟᱜᱮ ᱟᱹᱰᱤ ᱢᱟᱨᱟᱝ ᱠᱟᱛᱷᱟ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱛᱮᱦᱮᱧᱟᱜ ᱫᱤᱱ ᱨᱮᱫᱚ᱾ ᱟᱫᱚ ᱜᱚᱢᱠᱮ, ᱱᱩᱠᱩ ᱫᱚ ᱱᱚᱝᱠᱟ ᱜᱮᱠᱚ ᱡᱩᱢᱤᱫ ᱠᱚ ᱛᱟᱦᱮᱱᱟ ᱥᱮ ᱚᱱᱠᱟ ᱟᱨᱦᱚᱸ ᱵᱷᱚᱵᱤᱥᱥᱚᱛ ᱛᱮᱠᱚ ᱵᱟᱨ ᱯᱷᱟᱹᱴᱤ? ᱵᱟᱝᱟ, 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 ᱱᱩᱠᱩ ᱱᱚᱝᱠᱟ ᱡᱩᱢᱤᱫ ᱜᱮᱠᱚ ᱛᱟᱦᱮᱱᱟ ᱟᱨ ᱡᱩᱢᱤᱫ ᱛᱟᱦᱮᱸ ᱠᱟᱛᱮ ᱫᱟᱨᱟᱭ ᱠᱟᱱ 2025 ᱱᱚᱣᱟ ᱚᱞᱪᱤᱠᱤ ᱢᱤᱥᱚᱱ ᱠᱚ ᱥᱟᱹᱜᱩᱱ ᱦᱚᱪᱚᱭᱟ ᱢᱮᱱᱛᱮ ᱱᱚᱰᱮ ᱠᱚ ᱡᱷᱚᱛᱚ ᱦᱚᱲ ᱥᱟᱢᱟᱝ ᱨᱮ ᱱᱚᱰᱮ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱨᱮ ᱩᱱᱠᱩ ᱦᱚᱸ ᱠᱚ ᱚᱠᱨᱟᱲ ᱮᱱᱟ ᱠᱚ, ᱠᱟᱛᱷᱟ ᱠᱚ ᱮᱢ ᱠᱮᱜᱼᱟ᱾ ᱟᱨ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱪᱮᱫ ᱞᱮᱠᱟᱨᱮ ᱱᱟᱯᱟᱭ ᱛᱮ ᱦᱟᱨᱟ ᱵᱩᱨᱩᱜᱼᱟ, ᱠᱟᱹᱣᱰᱤ ᱜᱚᱲᱚ, ᱚᱱᱟ ᱥᱟᱶᱛᱮ ᱫᱟᱲᱮ ᱜᱚᱲᱚ ᱟᱨ ᱥᱟᱱᱟᱢ ᱞᱮᱠᱟᱱᱟᱜ ᱜᱚᱲᱚ ᱥᱚᱯᱚᱦᱚᱫ ᱠᱚ ᱮᱢᱟ ᱢᱮᱱᱛᱮ ᱠᱚ ᱞᱟᱹᱭ ᱥᱚᱫᱚᱨ ᱠᱮᱜᱼᱟ᱾ ᱚᱱᱟᱛᱮ ᱟᱹᱰᱤ ᱞᱤᱧ ᱥᱟᱨᱦᱟᱣᱮᱫ ᱠᱚᱣᱟ ᱜᱚᱢᱠᱮ᱾ ᱟᱫᱚ ᱱᱚᱰᱮ ᱢᱤᱫᱴᱤᱡ ᱢᱩᱪᱟᱹᱫ ᱨᱮ ᱠᱩᱠᱞᱤ ᱛᱟᱦᱮᱱᱟ ᱜᱚᱢᱠᱮ, ᱟᱫᱚ ᱪᱮᱫ ᱩᱭᱦᱟᱹᱨ ᱛᱮ ᱜᱚᱢᱠᱮ ᱟᱯᱮ ᱱᱚᱣᱟ ᱠᱟᱹᱢᱤ ᱯᱮ ᱥᱟᱵ ᱠᱮᱜᱼᱟ ᱜᱚᱢᱠᱮ? ᱱᱚᱣᱟ ᱫᱚ ᱱᱚᱣᱟ ᱩᱭᱦᱟᱹᱨ ᱠᱟᱱᱟ, ᱦᱳᱭ, ᱟᱵᱚ ᱱᱚᱣᱟ ᱥᱟᱶᱛᱟ ᱛᱟᱞᱟᱨᱮ ᱡᱮᱢᱚᱱ ᱡᱷᱚᱛᱚ ᱦᱚᱲ ᱡᱩᱢᱤᱫ ᱵᱚᱱ ᱛᱟᱦᱮᱱ ᱢᱟ, ᱢᱤᱫᱴᱤᱡ ᱟᱭᱳᱼᱵᱟᱵᱟ ᱨᱮᱱ ᱦᱚᱯᱚᱱ ᱜᱟᱬᱟ ᱞᱮᱠᱟ ᱵᱚᱱ ᱛᱟᱦᱮᱱ ᱢᱟ, ᱟᱨ ᱡᱷᱚᱛᱚ ᱦᱚᱲ ᱫᱩᱠ ᱵᱤᱯᱚᱫ ᱨᱮ ᱦᱮᱡ ᱠᱟᱛᱮ ᱵᱚᱱ ᱥᱮᱴᱮᱨᱚᱜ ᱢᱟ, ᱟᱨ ᱡᱷᱚᱛᱚ ᱞᱮᱠᱟᱱᱟᱜ ᱠᱟᱹᱢᱤ ᱨᱮᱵᱚᱱ ᱜᱚᱲᱚ ᱥᱚᱯᱚᱦᱚᱫ ᱠᱚᱢᱟ, ᱚᱱᱟᱜᱮ ᱟᱞᱮᱭᱟᱜ ᱛᱮᱦᱮᱧᱟᱜ ᱫᱚ ᱟᱹᱰᱤ ᱢᱟᱨᱟᱝ ᱩᱭᱦᱟᱹᱨ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱟᱫᱷᱩᱢᱚᱬᱤ ᱢᱩᱨᱢᱩ᱾ ᱟᱹᱛᱩ ᱠᱨᱤᱥᱱᱚᱱᱚᱜᱚᱨ᱾ ᱟᱹᱞᱤᱧ ᱫᱚ ᱠᱨᱤᱥᱱᱚᱱᱚᱜᱚᱨ ᱟᱹᱛᱩ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱤᱫᱴᱟᱝ ᱠᱟᱹᱢᱤᱭᱟᱹ᱾ ᱠᱟᱹᱢᱤᱭᱟᱹ ᱠᱟᱱᱟᱞᱤᱧ᱾ ᱟᱨ ᱛᱮᱦᱮᱧ ᱱᱚᱰᱮ ᱡᱟᱦᱟᱱᱟᱜ ᱱᱟᱦᱟᱜ ᱨᱚᱯᱚᱲ ᱦᱩᱭᱱᱟ, ᱟᱯᱮ ᱠᱩᱥᱤ ᱥᱮ ᱵᱟᱯᱮ ᱠᱩᱥᱤᱜ ᱠᱟᱱᱟ? ᱦᱚᱸ, ᱠᱩᱥᱤ ᱠᱟᱱᱟᱞᱮ᱾ ᱟᱨ ᱯᱟᱞᱮ ᱱᱚᱝᱠᱟ ᱯᱟᱞᱮ ᱯᱮ ᱠᱷᱟᱹᱯᱟᱹᱨᱤᱭᱟᱹ ᱵᱟᱲᱟᱜᱼᱟ ᱡᱟᱦᱟᱸ ᱛᱤᱥᱚᱜ ᱯᱟᱞᱮ? ᱵᱟᱝᱟ, ᱵᱟᱞᱮ ᱠᱷᱟᱹᱯᱟᱹᱨᱤᱭᱟᱹᱜᱼᱟ᱾ ᱟᱫᱚ ᱟᱯᱮ ᱠᱚᱣᱟᱜ ᱟᱥᱤᱨᱵᱟᱫᱽ ᱛᱮ ᱱᱤᱛᱚᱜ ᱡᱚᱛᱚᱱᱟᱜ ᱯᱮ ᱥᱚᱢᱟᱫᱷᱟᱱ ᱠᱮᱜᱼᱟ᱾ ᱟᱫᱚ ᱟᱞᱮ ᱟᱹᱰᱤ ᱨᱟᱹᱥᱠᱟᱹ ᱞᱮ ᱵᱩᱡᱷᱟᱹᱣ ᱠᱟᱜᱼᱟ᱾ ᱚᱠᱟ ᱯᱟᱥᱴᱟ ᱠᱷᱚᱱᱟᱜ ᱜᱚᱢᱠᱮ ᱛᱟᱠᱚ ᱠᱚ ᱦᱮᱡ ᱞᱮᱱᱟ, ᱚᱠᱟ ᱥᱮᱱ ᱠᱷᱚᱱᱟᱜ? ᱰᱤᱜᱽᱨᱤ ᱯᱟᱹᱦᱤ, ᱰᱤᱜᱽᱨᱤ ᱯᱟᱹᱦᱤ, ᱟᱹᱛᱩ ᱫᱚ ᱵᱟᱹᱞᱤᱭᱟᱹᱵᱟᱸᱫᱽ᱾ ᱟᱹᱰᱤ ᱟᱹᱰᱤ ᱥᱟᱨᱦᱟᱣ᱾ ᱟᱨ ᱛᱮᱦᱮᱧ ᱯᱮ ᱚᱱᱠᱟ ᱢᱤᱫ ᱫᱩᱥᱨᱟᱹᱭᱮᱱᱟ, ᱪᱮᱫ ᱞᱮᱠᱟ ᱯᱮ ᱵᱩᱡᱷᱟᱹᱣᱮᱫᱼᱟ? ᱟᱹᱰᱤ ᱨᱟᱹᱥᱠᱟᱹ ᱞᱮ ᱵᱩᱡᱷᱟᱹᱣ᱾ ᱥᱮ ᱟᱨ ᱱᱚᱝᱠᱟ ᱯᱮ ᱵᱷᱤᱲ ᱵᱷᱟᱝᱲᱟᱜᱼᱟ? ᱵᱟᱞᱮ ᱵᱷᱤᱲ ᱵᱷᱟᱝᱲᱟᱜᱼᱟ, ᱢᱤᱫ ᱨᱮᱜᱮ᱾ ᱢᱤᱫ ᱨᱮᱜᱮ ᱯᱮ ᱛᱟᱦᱮᱱᱟ ᱛᱚ? ᱦᱮᱸ᱾ ᱟᱹᱰᱤ ᱟᱹᱰᱤ ᱥᱟᱨᱦᱟᱣ᱾ ᱡᱳᱨ ᱧᱚᱜ ᱮᱢ ᱞᱟᱹᱭᱟ, ᱦᱳᱭ᱾ ᱥᱟᱱᱛᱟᱲ ᱢᱤᱫ ᱫᱚ ᱫᱷᱟᱫᱨᱟ᱾ ᱴᱷᱤᱠ ᱜᱮᱭᱟ, ᱯᱩᱨᱟᱹ ᱯᱩᱨᱟᱹ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ? ᱤᱧᱟᱹᱜ ᱩᱯᱨᱩᱢ ᱫᱚ ᱦᱩᱭᱩᱜ ᱠᱟᱱᱟ ᱢᱩᱠᱷᱨᱟ ᱵᱮᱥᱨᱟ᱾ ᱟᱨ ᱫᱤᱜᱷᱤ ᱴᱚᱞᱟ ᱨᱤᱱᱤᱡ ᱡᱟᱦᱟᱸ ᱢᱤᱫᱴᱟᱝ ᱵᱟᱥᱤᱱᱫᱟ᱾ ᱟᱨ ᱱᱚᱣᱟ ᱚᱞ ᱤᱛᱩᱱ ᱟᱥᱲᱟ ᱨᱤᱱᱤᱡ ᱟᱹᱞᱤᱧ ᱢᱟᱪᱮᱫ ᱠᱟᱱᱟᱞᱤᱧ᱾ ᱟᱫᱚ ᱜᱚᱢᱠᱮ, ᱛᱮᱦᱮᱧ ᱡᱟᱦᱟᱱᱟᱜ ᱱᱟᱦᱟᱜ ᱥᱚᱢᱟᱫᱷᱟᱱ ᱦᱩᱭᱱᱟ, ᱛᱤᱱᱟᱹᱜ ᱠᱩᱥᱤ ᱵᱤᱱ ᱵᱩᱡᱷᱟᱹᱣᱮᱫᱼᱟ ᱥᱮ ᱵᱟᱝ? ᱟᱹᱰᱤ ᱟᱹᱰᱤ ᱠᱩᱥᱤ ᱞᱤᱧ ᱵᱩᱡᱷᱟᱹᱣᱮᱫᱼᱟ, ᱪᱮᱫᱟᱜ ᱥᱮ ᱵᱟᱝ ᱟᱭᱢᱟ ᱦᱚᱲ ᱠᱚ ᱦᱮᱡ ᱞᱮᱱᱟ᱾ ᱰᱤᱜᱽᱨᱤ ᱯᱟᱹᱦᱤ ᱚᱞ ᱤᱛᱩᱱ ᱟᱥᱲᱟ ᱨᱮᱱ ᱠᱚ ᱦᱮᱡ ᱞᱮᱱᱟ, ᱛᱟᱨᱯᱚᱨᱮ ᱟᱭᱢᱟ ᱢᱟᱹᱡᱷᱤ ᱦᱟᱲᱟᱢ ᱦᱚᱸᱠᱚ ᱦᱮᱡ ᱞᱮᱱᱟ᱾ ᱱᱚᱰᱮ ᱟᱞᱮ ᱡᱟᱦᱟᱸ ᱞᱮ ᱠᱟᱹᱭᱡᱟᱹ ᱠᱷᱟᱹᱯᱟᱹᱨᱤ ᱵᱟᱲᱟ ᱞᱮᱱᱟ, ᱟᱹᱛᱩ ᱨᱮᱱᱟᱜ ᱠᱟᱛᱷᱟ ᱵᱟᱭ ᱯᱚᱴᱟᱯᱚᱴᱤ ᱞᱮᱱᱟ, ᱚᱱᱟ ᱠᱚ ᱜᱚᱴᱟ ᱟᱠᱚ ᱴᱷᱟᱹᱣᱠᱟᱹ ᱠᱮᱜᱼᱟ᱾ ᱟᱨ ᱵᱟᱨ ᱵᱷᱟᱜᱽ ᱞᱮᱱᱟᱞᱮ ᱦᱟᱸᱜ, ᱵᱟᱨᱭᱟ ᱴᱚᱞᱟ ᱞᱮ ᱵᱮᱱᱟᱣ ᱞᱮᱜᱼᱟ, ᱚᱱᱟ ᱠᱚᱞᱮ ᱢᱤᱫ ᱠᱮᱜᱼᱟ᱾ ᱟᱫᱚ ᱜᱚᱢᱠᱮ, ᱱᱚᱝᱠᱟ ᱵᱟᱨ ᱴᱚᱞᱟ ᱛᱮᱯᱮ ᱛᱟᱦᱮᱱᱟ ᱥᱮ ᱢᱤᱫ ᱴᱚᱞᱟ ᱨᱮᱜᱮ ᱯᱮ ᱛᱟᱦᱮᱱᱟ ᱱᱟᱦᱟᱜ ᱯᱮ ᱴᱷᱟᱹᱣᱠᱟᱹ? ᱟᱫᱚ ᱦᱟᱸᱜ ᱟᱞᱮ ᱢᱟ ᱟᱹᱰᱤ ᱟᱹᱲᱤᱥ ᱞᱮ ᱵᱩᱡᱷᱟᱹᱣ ᱞᱮᱜᱼᱟ ᱢᱟᱲᱟᱝ ᱢᱟ ᱵᱟᱨ ᱴᱚᱞᱟᱭᱮᱱ ᱠᱷᱟᱹᱛᱤᱨ ᱛᱮᱜᱮ᱾ ᱱᱤᱛᱚᱜ ᱛᱮᱦᱮᱧ ᱢᱟᱞᱮ ᱢᱤᱫᱴᱟᱝ ᱠᱮᱜᱼᱟ᱾ ᱛᱚ ᱟᱹᱰᱤ ᱟᱭᱢᱟ ᱥᱟᱨᱦᱟᱣ, ᱡᱟᱦᱟᱸᱭ ᱠᱚ ᱦᱮᱡ ᱞᱮᱱᱟ ᱩᱱᱠᱩ ᱦᱚᱸᱧ ᱥᱟᱨᱦᱟᱣ ᱠᱚᱣᱟ, ᱟᱨ ᱛᱮᱦᱮᱧ ᱟᱹᱰᱤ ᱨᱟᱹᱥᱠᱟᱹ ᱞᱮ ᱵᱩᱡᱷᱟᱹᱣᱮᱜᱼᱟ᱾ ᱟᱹᱰᱤ ᱟᱹᱰᱤ ᱥᱟᱨᱦᱟᱣ᱾ ᱜᱚᱢᱠᱮ ᱡᱚᱦᱟᱨ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ ᱞᱟᱹᱭ ᱵᱤᱱ᱾ ᱟᱹᱞᱤᱧ ᱫᱚ ᱫᱤᱜᱷᱤ ᱟᱹᱛᱩ ᱨᱤᱱᱤᱡ, ᱠᱨᱤᱥᱱᱚᱱᱚᱜᱚᱨ ᱟᱹᱛᱩ ᱨᱤᱱᱤᱡ ᱢᱟᱹᱡᱷᱤ ᱠᱟᱱᱟᱞᱤᱧ᱾ ᱟᱫᱚ ᱜᱚᱢᱠᱮ, ᱱᱚᱰᱮ ᱪᱮᱫ ᱦᱩᱭᱮᱱ ᱛᱮ ᱜᱚᱢᱠᱮ ᱟᱹᱰᱤ ᱜᱟᱱ ᱦᱚᱲ ᱯᱮ ᱡᱟᱣᱨᱟ ᱟᱠᱟᱱᱟ? ᱟᱫᱚ ᱠᱟᱹᱡ ᱪᱩᱞᱩᱝ ᱡᱳᱨ ᱧᱚᱜ ᱛᱮ ᱜᱚᱢᱠᱮ ᱵᱤᱱ ᱞᱟᱹᱭᱟ᱾ ᱠᱟᱹᱡ ᱪᱩᱞᱩᱝ ᱟᱫᱚ ᱠᱚ ᱠᱟᱹᱡ ᱨᱚᱯᱚᱲ ᱫᱟᱯᱨᱟᱢ ᱧᱚᱜ ᱜᱚᱫ ᱞᱮᱱ ᱛᱮᱠᱚ, ᱚᱱᱟ ᱛᱮᱜᱮ ᱟᱫᱚ ᱞᱮ ᱥᱟᱯᱲᱟᱣ ᱛᱟᱦᱮᱸ ᱞᱮᱱᱟ᱾ ᱟᱫᱚ ᱜᱚᱢᱠᱮ, ᱛᱮᱦᱮᱧ ᱠᱷᱚᱱ ᱫᱚ ᱪᱮᱫ ᱞᱮᱠᱟ? ᱟᱫᱚ ᱛᱮᱦᱮᱧ ᱠᱷᱚᱱ ᱢᱟ ᱦᱮᱡ ᱟᱠᱟᱱᱟ ᱠᱚ ᱡᱟᱦᱟᱸ ᱜᱮ ᱯᱮᱲᱟ ᱦᱚᱲ ᱠᱚ, ᱡᱟᱦᱳ ᱩᱱᱠᱩ ᱫᱩᱯᱲᱩᱵ ᱠᱟᱛᱮ ᱟᱹᱞᱤᱧ ᱡᱮᱦᱳ ᱩᱱᱠᱩ ᱫᱚᱞᱤᱧ ᱡᱟᱦᱳᱠ ᱠᱟᱛᱷᱟ ᱠᱚ ᱠᱚ ᱨᱤᱠᱟᱹ ᱦᱚᱴᱚ ᱠᱟᱜᱼᱟ ᱠᱚ᱾ ᱟᱫᱚ ᱜᱚᱢᱠᱮ, ᱟᱹᱵᱤᱱ ᱛᱤᱱᱟᱹᱜ ᱠᱩᱥᱤ ᱵᱤᱱ ᱵᱩᱡᱷᱟᱹᱣᱮᱫᱼᱟ ᱥᱮ ᱵᱟᱝ? ᱟᱹᱰᱤ ᱟᱹᱰᱤ ᱱᱟᱯᱟᱭ ᱥᱟᱨᱦᱟᱣ᱾ ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱡᱚᱦᱟᱨ ᱜᱮ᱾ ᱜᱚᱢᱠᱮ, ᱟᱹᱵᱤᱱᱟᱜ ᱩᱯᱨᱩᱢ? ᱤᱧᱟᱹᱜ ᱩᱯᱨᱩᱢ, ᱤᱧᱟᱹᱜ ᱧᱩᱛᱩᱢ ᱫᱚ ᱦᱩᱭᱱᱟ ᱫᱟᱹᱠᱷᱤᱱ ᱢᱩᱨᱢᱩ᱾ ᱟᱨ ᱟᱵᱚ ᱩᱲᱤᱥᱥᱟ ᱯᱚᱱᱚᱛ ᱵᱟᱞᱮᱥᱚᱨ ᱡᱤᱞᱟᱹ ᱵᱟᱹᱞᱤᱭᱟᱹᱯᱟᱲ ᱵᱞᱚᱠ ᱰᱤᱜᱽᱨᱤᱯᱟᱹᱦᱤ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱪᱟᱸᱜᱟ ᱨᱤᱱ ᱯᱟᱨᱥᱮᱛ ᱟᱨ ᱢᱟᱪᱮᱛ᱾ ᱟᱫᱚ ᱜᱚᱢᱠᱮ, ᱱᱚᱰᱮ ᱪᱮᱫᱟᱜ ᱵᱤᱱ ᱦᱮᱡ ᱞᱮᱱᱟ ᱜᱚᱢᱠᱮ? ᱱᱚᱰᱮ ᱡᱚᱲᱮᱥᱚᱨ ᱵᱞᱚᱠ, ᱱᱚᱰᱮ ᱠᱨᱤᱥᱱᱚᱱᱚᱜᱚᱨ ᱯᱚᱲᱤᱦᱟᱨᱯᱩᱨ ᱟᱹᱛᱩ ᱨᱮ ᱟᱠᱚ ᱢᱤᱫᱴᱟᱝ ᱪᱷᱩᱛ ᱪᱷᱟᱹᱴᱭᱟᱹᱨ ᱟᱨ ᱚᱱᱟ ᱯᱟᱸᱡᱟ ᱴᱷᱮᱠᱟᱣ ᱤᱫᱤ ᱠᱟᱛᱮᱫ ᱢᱤᱫᱴᱟᱝ ᱠᱚ ᱨᱚᱯᱚᱲ ᱫᱟᱯᱨᱟᱢ ᱞᱮᱱᱟ᱾ ᱨᱚᱯᱚᱲ ᱫᱟᱯᱨᱟᱢ ᱠᱟᱛᱮᱫ ᱟᱨ ᱱᱚᱝᱠᱟ ᱠᱟᱹᱭᱡᱟᱹ ᱠᱷᱟᱹᱯᱟᱹᱨᱤᱭᱟᱹᱣ ᱠᱟᱛᱮᱫ ᱱᱚᱰᱮ ᱱᱚᱣᱟ ᱟᱹᱛᱩ ᱨᱮᱱ ᱦᱚᱲ ᱵᱟᱨ ᱫᱚᱲᱚ ᱞᱮᱱᱟ ᱠᱚ᱾ ᱟᱫᱚ ᱵᱟᱨ ᱫᱚᱲᱚᱭᱮᱱᱟ ᱠᱚ, ᱵᱟᱨ ᱴᱷᱮᱱ ᱠᱚ ᱡᱟᱦᱮᱨ ᱠᱮᱜᱼᱟ᱾ ᱟᱨ ᱚᱱᱠᱟ ᱤᱫᱤ ᱠᱟᱛᱮᱫ ᱟᱫᱚ ᱢᱤᱫ ᱥᱮᱨᱢᱟ ᱜᱟᱱ ᱦᱩᱭᱱᱟ, ᱟᱫᱚ ᱚᱱᱠᱟ ᱵᱟᱨ ᱫᱚᱲᱚ ᱨᱮᱜᱮ ᱠᱚ ᱛᱟᱦᱮᱸ ᱠᱟᱱᱟ, ᱚᱱᱟ ᱥᱚᱢᱟᱫᱷᱟᱱ ᱵᱟᱭ ᱦᱩᱭ ᱫᱟᱲᱮᱭᱟᱜ ᱠᱟᱱᱟ᱾ ᱟᱫᱚ ᱟᱵᱚᱣᱟᱜ ᱱᱚᱡᱚᱨ ᱛᱮ ᱦᱮᱡ ᱮᱱᱟ, ᱟᱵᱚ ᱵᱚᱱ ᱵᱟᱲᱟᱭ ᱠᱮᱜᱼᱟ, ᱟᱵᱚ ᱴᱷᱮᱱ, ᱤᱧᱟᱹᱜ ᱞᱩᱛᱩᱨ ᱛᱮ ᱛᱟᱨᱠᱚᱭᱮᱱᱟ ᱟᱨ ᱟᱠᱚ ᱦᱚᱸ ᱟᱵᱚ ᱴᱷᱮᱱ ᱠᱚ ᱥᱮᱴᱮᱨ ᱮᱱᱟ᱾ ᱩᱱᱠᱩ ᱠᱚ ᱢᱤᱫ ᱴᱷᱮᱱ ᱱᱟ ᱥᱮ ᱵᱟᱝ ᱜᱚᱢᱠᱮ? ᱟᱨ ᱡᱟᱦᱳ, ᱩᱱᱠᱩ ᱟᱵᱚ ᱟᱸᱡᱚᱢ ᱧᱟᱢ ᱠᱟᱛᱮᱫ ᱚᱱᱟ ᱟᱹᱛᱩ ᱵᱚᱱ ᱪᱟᱞᱟᱣ ᱮᱱᱟ ᱟᱨ ᱚᱸᱰᱮᱱ ᱠᱚ ᱵᱟᱱᱟᱨ ᱵᱟᱨ ᱫᱚᱲᱚ ᱨᱤᱱ ᱜᱚᱢᱠᱮ ᱢᱟᱹᱡᱷᱤ ᱢᱟᱯᱟᱧᱡᱤ ᱟᱹᱛᱩ ᱦᱚᱲ ᱠᱚᱞᱤᱧ ᱧᱟᱯᱟᱢ ᱠᱮᱫ ᱠᱚᱣᱟ᱾ ᱟᱨ ᱧᱟᱯᱟᱢ ᱠᱟᱛᱮ ᱜᱟᱞᱢᱟᱨᱟᱣ ᱵᱩᱡᱷᱟᱹᱣᱟᱫ ᱠᱚᱛᱮ ᱞᱤᱧ ᱵᱟᱨᱭᱟ ᱜᱨᱩᱯ ᱢᱤᱫ ᱴᱷᱮᱱ ᱞᱤᱧ ᱫᱩᱲᱩᱵ ᱢᱤᱫ ᱠᱟᱛᱮᱫ ᱟᱨᱚ ᱯᱟᱨᱜᱟᱱᱟ ᱠᱚ ᱟᱞᱮ ᱞᱮ ᱦᱮᱡ ᱮᱱᱟ ᱟᱨ ᱰᱤᱜᱽᱨᱤᱯᱟᱹᱦᱤ ᱪᱟᱸᱜᱟ ᱥᱮᱢᱞᱮᱫ ᱨᱮᱱ ᱠᱟᱹᱢᱤᱭᱟᱹ ᱠᱚ ᱥᱟᱱᱟᱢ ᱡᱚᱛᱚ ᱞᱮ ᱦᱮᱡ ᱮᱱᱟ᱾ ᱟᱫᱚ ᱵᱟᱨᱭᱟ ᱜᱨᱩᱯ ᱡᱟᱦᱳ, ᱟᱨ ᱡᱚᱛᱚᱣᱟᱜ ᱞᱮ ᱜᱟᱯᱟᱞᱢᱟᱨᱟᱣ ᱮᱱᱟ, ᱢᱟᱱᱮ ᱩᱵᱷᱚᱭ ᱯᱚᱠᱠᱷᱚ, ᱯᱨᱚᱛᱷᱚᱢ ᱯᱚᱠᱠᱷᱚ, ᱫᱤᱛᱤᱭᱚ ᱯᱚᱠᱠᱷᱚ ᱡᱚᱛᱚ ᱵᱚᱭᱟᱱ ᱦᱟᱛᱟᱣ ᱠᱟᱛᱮ ᱡᱟᱦᱳ, ᱢᱟᱱᱮ ᱥᱩᱥᱚᱢᱟᱫᱷᱟᱱ ᱠᱮᱜᱼᱟ ᱞᱮ᱾ ᱟᱫᱚ ᱜᱚᱢᱠᱮ, ᱱᱚᱰᱮ ᱨᱮᱥᱮᱫ ᱧᱮᱞᱚᱜ ᱠᱟᱱ ᱛᱟᱦᱮᱸᱫ ᱥᱮ ᱵᱟᱝ ᱜᱚᱢᱠᱮ ᱱᱚᱰᱮ? ᱦᱳᱭ, ᱱᱚᱰᱮ ᱢᱟ ᱱᱟᱜ ᱚᱱᱠᱟ ᱨᱟᱪᱟᱜ ᱨᱟᱯᱪᱟᱜ ᱢᱟ ᱧᱮᱞᱚᱜ ᱠᱟᱱ ᱛᱟᱦᱮᱸᱫ ᱜᱮ᱾ ᱟᱫᱚ ᱚᱱᱟ ᱠᱚ ᱡᱚᱛᱚ ᱜᱟᱯᱟᱞᱢᱟᱨᱟᱣ ᱠᱟᱛᱮᱫ ᱡᱮᱦᱩ ᱵᱟᱨ ᱫᱚᱞ ᱞᱮ ᱢᱤᱫ ᱫᱚᱞᱚ ᱠᱮᱜᱼᱟ᱾ ᱚᱱᱟ ᱢᱟᱱᱮ ᱡᱟᱦᱟᱸ ᱢᱟᱱᱮ ᱥᱩᱥᱚᱢᱟᱫᱷᱟᱱ ᱠᱮᱜᱼᱟ ᱞᱮ ᱟᱨ ᱵᱟᱝ ᱱᱚᱣᱟ ᱨᱮᱯᱲᱟᱣ ᱥᱚᱞᱦᱮ ᱞᱮ ᱥᱚᱡᱷᱮ ᱠᱮᱜᱼᱟ᱾ ᱟᱨ ᱛᱮᱦᱮᱧ ᱫᱚ ᱟᱞᱮ ᱞᱮ ᱡᱩᱢᱤᱫ ᱨᱩᱣᱟᱹᱲ ᱠᱮᱫ ᱠᱚᱣᱟ ᱟᱵᱚ ᱰᱤᱝᱜᱽᱨᱤᱯᱟᱹᱦᱤ ᱪᱟᱸᱜᱟ ᱥᱮᱢᱞᱮᱫ ᱯᱟᱦᱴᱟ ᱠᱷᱚᱱ᱾ ᱟᱨ ᱱᱚᱰᱮ ᱟᱨ ᱥᱟᱱᱟᱢ ᱠᱟᱹᱢᱤᱭᱟᱹ ᱠᱚ ᱟᱨ ᱟᱞᱮ ᱦᱚᱸ ᱱᱚᱣᱟ ᱟᱹᱛᱩ ᱨᱤᱱ ᱡᱟᱦᱟᱸ ᱢᱟᱹᱡᱷᱤ ᱢᱟᱯᱟᱧᱡᱤ ᱵᱟᱜᱽᱫᱟ ᱦᱟᱸᱥᱫᱟ ᱠᱚ, ᱥᱩᱠᱩᱞ ᱢᱟᱨᱰᱤ ᱠᱚ, ᱦᱟᱹᱲᱢᱟᱹ ᱦᱮᱢᱵᱨᱚᱢ, ᱟᱵᱚ ᱞᱚᱠᱷᱢᱚᱬ ᱢᱟᱨᱰᱤ ᱠᱚ, ᱟᱨ ᱟᱵᱚ ᱡᱚᱜᱚᱱᱱᱟᱛᱷ ᱢᱩᱨᱢᱩ, ᱟᱨ ᱱᱚᱣᱟ ᱢᱚᱠᱨᱟ ᱵᱟᱹᱵᱩ ᱱᱟᱦᱟᱜ, ᱟᱨ ᱡᱮ ᱢᱟᱱᱮ ᱟᱹᱰᱤ ᱢᱟᱱᱮ ᱠᱟᱛᱷᱟ ᱠᱚ ᱢᱟᱱᱟᱣ ᱠᱮᱜᱼᱟ ᱟᱨ ᱠᱚ ᱵᱟᱛᱟᱣ ᱠᱮᱜᱼᱟ᱾ ᱟᱨ ᱟᱫᱚᱧ ᱢᱚᱱᱮᱭᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱚ ᱢᱟᱱᱟᱣ ᱵᱟᱛᱟᱣ ᱠᱮᱜᱼᱟ᱾ ᱟᱫᱚ ᱚᱱᱠᱟ ᱞᱮᱠᱟ ᱛᱮᱜᱮ ᱱᱚᱰᱮᱱᱟᱜ ᱫᱚ ᱟᱹᱰᱤ ᱨᱟᱹᱥᱠᱟᱹ ᱱᱟᱯᱟᱭ ᱛᱮᱜᱮ ᱡᱮᱦᱩᱣᱟᱜ ᱚᱱᱟ ᱡᱟᱦᱟᱸ ᱵᱟᱨ ᱫᱚᱞ ᱞᱮᱱᱟ ᱠᱚ, ᱢᱤᱫ ᱫᱚᱞ ᱠᱮᱫ ᱠᱚᱣᱟ ᱵᱚᱱ ᱟᱨ ᱵᱚᱱ ᱡᱩᱢᱤᱫ ᱨᱩᱣᱟᱹᱲ ᱠᱮᱫ ᱠᱚᱣᱟ᱾ ᱟᱫᱚ ᱜᱚᱢᱠᱮ, ᱚᱱᱟ ᱵᱟᱵᱚᱛ ᱛᱮ ᱜᱚᱢᱠᱮ ᱟᱨ ᱪᱮᱫ ᱠᱚᱯᱮ ᱨᱚᱯᱚᱲ ᱮᱱᱟ ᱥᱮ ᱵᱟᱝ? ᱚᱱᱟ ᱵᱟᱵᱚᱛ ᱛᱮᱞᱮ ᱨᱚᱯᱚᱲ ᱮᱱᱟ᱾ ᱱᱚᱰᱮ ᱡᱟᱦᱟᱸ ᱱᱚᱣᱟ ᱵᱤᱫᱩ ᱪᱟᱸᱫᱟᱱ ᱚᱞ ᱤᱛᱩᱱ ᱟᱥᱲᱟ ᱟᱵᱚ ᱱᱚᱣᱟ ᱠᱨᱤᱥᱱᱚᱱᱚᱜᱚᱨ ᱨᱮ ᱢᱮᱱᱟᱜᱼᱟ᱾ ᱟᱫᱚ ᱚᱱᱟ ᱟᱥᱲᱟ ᱴᱷᱟᱶ ᱨᱮᱜᱮ ᱞᱮ ᱫᱩᱲᱩᱵ ᱞᱮᱱ ᱛᱟᱦᱮᱸᱫ ᱚᱱᱟ ᱜᱟᱯᱟᱞᱢᱟᱨᱟᱣ ᱫᱚ᱾ ᱟᱫᱚ ᱜᱟᱯᱟᱞᱢᱟᱨᱟᱣ ᱢᱩᱪᱟᱹᱫ ᱨᱮ ᱟᱫᱚ ᱱᱚᱣᱟ ᱟᱥᱲᱟ ᱠᱚ ᱠᱟᱹᱡ ᱱᱟᱪᱟᱨ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱯᱚᱲᱤᱦᱟᱹᱴᱤ ᱨᱮ ᱢᱤᱫ ᱯᱷᱩᱴᱵᱚᱞ ᱴᱨᱟᱭᱟᱞ ᱠᱷᱮᱞᱳᱰ ᱦᱩᱭ ᱮᱱᱟ᱾ ᱱᱚᱣᱟ ᱯᱷᱩᱴᱵᱚᱞ ᱴᱨᱟᱭᱟᱞ ᱠᱷᱮᱞᱳᱰ ᱫᱚ 8 ᱟᱨ 9 ᱡᱟᱱᱩᱣᱟᱨᱤ ᱵᱟᱨ ᱥᱤᱧ ᱫᱷᱩᱨᱤᱭᱟᱹ ᱦᱩᱭ ᱮᱱᱟ᱾ ᱯᱩᱭᱞᱩ ᱫᱤᱱ ᱦᱤᱞᱳᱜ ᱫᱚ 15 ᱟᱨ 16 ᱟᱨ ᱫᱚᱥᱟᱨ ᱫᱤᱱ ᱦᱤᱞᱳᱜ ᱫᱚ 17 ᱟᱨ 18 ᱵᱚᱪᱷᱚᱨ ᱩᱢᱮᱨᱟᱱ ᱠᱚᱲᱟ ᱜᱤᱫᱽᱨᱟᱹ ᱠᱚᱣᱟᱜ ᱯᱷᱩᱴᱵᱚᱞ ᱴᱨᱟᱭᱟᱞ ᱠᱷᱮᱞᱳᱰ ᱦᱩᱭ ᱮᱱᱟ᱾ ᱱᱚᱣᱟ ᱡᱚᱝᱜᱚᱞ ᱢᱚᱦᱚᱞ ᱯᱷᱩᱴᱵᱚᱞ ᱴᱨᱟᱭᱟᱞ 2022 ᱠᱷᱮᱞᱳᱰ ᱫᱚ ᱴᱨᱟᱭᱵᱮᱞ ᱡᱚᱱᱚᱥᱤᱠᱠᱷᱟ ᱮᱱᱰ ᱡᱚᱱᱚᱵᱤᱠᱟᱥ ᱨᱤᱥᱟᱨᱪ ᱯᱷᱟᱣᱩᱱᱰᱮᱥᱚᱱ ᱮ ᱥᱟᱯᱲᱟᱣ ᱞᱮᱫᱟ᱾ ᱡᱚᱝᱜᱚᱞ ᱢᱚᱦᱚᱞ ᱨᱮᱱ ᱟᱭᱢᱟ ᱥᱟᱱᱛᱟᱲ ᱥᱟᱶᱛᱮ ᱮᱴᱟᱜ ᱚ-ᱟᱹᱫᱤᱵᱟᱹᱥᱤ ᱜᱤᱫᱽᱨᱟᱹ ᱠᱚ ᱟᱭᱢᱟ ᱠᱚ ᱥᱮᱴᱮᱨ ᱞᱮᱱᱟ᱾ ᱱᱚᱣᱟ ᱯᱷᱩᱴᱵᱚᱞ ᱴᱨᱟᱭᱟᱞ ᱠᱷᱮᱞᱳᱰ ᱠᱳᱪᱤᱝ ᱨᱮ ᱥᱮᱞᱮᱫ ᱠᱚᱲᱟ ᱜᱤᱫᱽᱨᱟᱹ ᱠᱚ ᱢᱤᱫ ᱪᱟᱸᱫᱚ ᱠᱮᱢᱯ ᱨᱮ ᱠᱳᱪᱤᱝ ᱠᱚ ᱧᱟᱢᱟ ᱟᱨ ᱢᱤᱫ ᱪᱟᱸᱫᱚ ᱠᱮᱢᱯ ᱨᱮ ᱠᱳᱪᱤᱝ ᱛᱟᱭᱱᱚᱢ ᱜᱤᱫᱽᱨᱟᱹ ᱠᱚᱣᱟᱜ ᱯᱷᱟᱭᱱᱟᱞ ᱴᱨᱟᱭᱟᱞ ᱠᱷᱮᱞᱳᱰ ᱦᱩᱭᱩᱜᱼᱟ᱾ ᱚᱱᱟ ᱯᱷᱟᱭᱱᱟᱞ ᱴᱨᱟᱭᱟᱞ ᱛᱟᱞᱟ ᱛᱮᱜᱮ ᱠᱷᱮᱞᱳᱰ ᱜᱤᱫᱽᱨᱟᱹ ᱠᱚ ᱟᱠᱚᱣᱟᱜ ᱟᱯᱟᱱ ᱟᱹᱯᱤᱱ ᱠᱷᱮᱞᱳᱰ ᱛᱟᱞᱟ ᱛᱮᱠᱚ ᱵᱟᱪᱷᱱᱟᱜᱼᱟ᱾ ᱯᱷᱟᱭᱱᱟᱞ ᱠᱷᱮᱞᱳᱰ ᱨᱮ ᱵᱟᱪᱷᱟᱣ ᱠᱚᱲᱟ ᱜᱤᱫᱽᱨᱟᱹ ᱠᱚ 1 ᱠᱷᱚᱱ 2 ᱥᱮᱨᱢᱟ ᱫᱷᱩᱨᱤᱭᱟᱹ ᱱᱚᱣᱟ ᱠᱮᱢᱯ ᱨᱮ ᱠᱳᱪᱤᱝ ᱠᱚ ᱧᱟᱢᱟ᱾ ᱱᱚᱣᱟ ᱠᱳᱪᱤᱝ ᱠᱷᱚᱱ ᱵᱷᱟᱜᱮ ᱠᱷᱮᱞᱳᱰ ᱜᱤᱫᱽᱨᱟᱹ ᱠᱚ ᱱᱚᱣᱟ ᱯᱷᱟᱣᱩᱱᱰᱮᱥᱚᱱ ᱛᱟᱞᱟᱛᱮ ᱞᱟᱯᱷᱟᱝ ᱥᱮᱫ ᱤᱫᱤ ᱠᱚᱣᱟ ᱢᱮᱱᱛᱮ ᱵᱟᱰᱟᱭ ᱟᱠᱟᱱᱟ᱾ ᱮᱞᱟᱠᱟ ᱨᱮ ᱱᱚᱝᱠᱟᱱ ᱠᱷᱮᱞᱳᱰ ᱨᱮᱱᱟᱜ ᱠᱳᱪᱤᱝ ᱥᱮᱱᱴᱟᱨ ᱪᱟᱹᱞᱩᱭᱮᱱ ᱠᱷᱟᱹᱛᱤᱨ ᱮᱞᱟᱠᱟ ᱨᱮᱱ ᱢᱟᱹᱱᱢᱤ ᱠᱚ ᱟᱹᱰᱤ ᱠᱩᱥᱤ ᱨᱟᱹᱥᱠᱟᱹ ᱠᱚ ᱟᱴᱠᱟᱨ ᱠᱟᱫᱟ ᱢᱮᱱᱛᱮ ᱵᱟᱰᱟᱭ ᱟᱠᱟᱱᱟ᱾ ᱱᱚᱣᱟ ᱯᱷᱩᱴᱵᱚᱞ ᱴᱨᱟᱭᱟᱞ ᱨᱮᱱᱟᱜ ᱩᱰᱷᱟᱹᱣ ᱟᱠᱷᱲᱟ ᱨᱮ ᱥᱮᱴᱮᱨ ᱠᱚ ᱛᱟᱦᱮᱸ ᱠᱟᱱᱟ ᱥᱚᱢᱟᱡᱽ ᱥᱮᱵᱤ ᱢᱚᱫᱷᱩᱥᱩᱫᱚᱱ ᱢᱩᱨᱢᱩ, ᱡᱷᱟᱲᱜᱨᱟᱢ ᱡᱮᱞᱟ ᱨᱮᱯᱷᱟᱨᱤ ᱮᱥᱳᱥᱤᱭᱮᱥᱚᱱ ᱨᱤᱱᱤᱡ ᱥᱚᱦᱚ ᱥᱚᱵᱷᱟᱯᱚᱛᱤ ᱦᱤᱢᱟᱝᱥᱩ ᱢᱟᱦᱟᱛᱚ, ᱯᱷᱟᱣᱩᱱᱰᱮᱥᱚᱱ ᱨᱤᱱᱤᱡ ᱪᱮᱭᱟᱨᱢᱮᱱ ᱫᱤᱞᱤᱯ ᱢᱟᱱᱰᱤ, ᱵᱷᱟᱭᱤᱥ ᱪᱮᱭᱟᱨᱢᱮᱱ ᱚᱢᱤᱭᱚ ᱠᱩᱢᱟᱨ ᱢᱩᱨᱢᱩ ᱥᱟᱶᱛᱮ ᱥᱟᱶᱛᱮ ᱯᱷᱟᱣᱩᱱᱰᱮᱥᱚᱱ ᱨᱤᱱᱤᱡ ᱠᱷᱮᱞᱚᱸᱰ ᱵᱤᱵᱷᱟᱜᱽ ᱥᱮᱠᱨᱮᱴᱟᱨᱤ ᱠᱷᱩᱫᱤᱨᱟᱢ ᱥᱚᱨᱮᱱ᱾ ᱠᱷᱩᱫᱤᱨᱟᱢ ᱵᱟᱹᱵᱩ ᱞᱟᱹᱭ ᱥᱚᱫᱚᱨ ᱠᱮᱫᱟ ᱡᱮ ᱱᱤᱛ ᱠᱷᱮᱞᱚᱸᱰ ᱨᱮ ᱟᱹᱰᱤ ᱥᱩᱡᱳᱜᱽ ᱢᱮᱱᱟᱜᱼᱟ᱾ ᱯᱚᱥᱪᱤᱢ ᱵᱚᱝᱜᱚ ᱨᱤᱱᱤᱡ ᱥᱚᱨᱠᱟᱨ ᱠᱷᱮᱞᱚᱸᱰ ᱤᱫᱤ ᱠᱟᱛᱮ ᱟᱭᱢᱟ ᱯᱚᱫᱚᱠᱷᱮᱯ ᱮ ᱦᱟᱛᱟᱣ ᱟᱠᱟᱫᱟ᱾ ᱥᱟᱶᱛᱮ ᱡᱷᱟᱲᱜᱨᱟᱢ ᱡᱮᱞᱟ ᱨᱮᱱ ᱟᱭᱢᱟ ᱠᱷᱮᱞᱚᱸᱰ ᱜᱤᱫᱽᱨᱟᱹ ᱠᱚ ᱞᱟᱯᱷᱟᱝ ᱥᱮᱫ ᱪᱟᱞᱟᱣ ᱨᱮᱱᱟᱜ ᱫᱟᱣ ᱥᱮ ᱠᱷᱮᱞᱚᱸᱰ ᱛᱟᱞᱟᱛᱮ ᱛᱤᱸᱜᱩ ᱠᱮᱴᱮᱡ ᱨᱮᱱᱟᱜ ᱡᱟᱭᱜᱟ ᱠᱚ ᱧᱟᱢ ᱮᱫᱟ ᱢᱮᱱᱛᱮ ᱞᱟᱹᱭ ᱦᱚᱪᱚ ᱠᱮᱫᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ট্রাইবেল জনশিক্ষা অ্যান্ড জনবিকাশ রিসার্চ ফাউন্ডেশন দ্বারা আয়োজিত দুদিন ধরে যে ফুটবল ট্রায়াল চলছে, জঙ্গলমহল ফুটবল ট্রায়াল 2022, তো এখানে আমরা পেয়েছি ঝাড়গ্রাম জেলা রেফারি অ্যাসোসিয়েশনের সভাপতি মহাশয়কে। ওনার কাছ থেকে আমরা শুনবো যে বর্তমান যে নবপ্রজন্ম আছে, এদের ফুটবল খেলার উপরে কতখানি সুযোগ রয়েছে। আপনার নাম? আমার নাম হিমাংশু মাহাতো, সহসভাপতি। সহসভাপতি। হ্যাঁ। তো বর্তমানে এই খেলাধুলার উপরে, ফুটবল বিশেষত আর কি, এই বিষয়ে কিছু বলুন। ফুটবল খেললে এমনিতে যেমন শারীরিক এবং মানসিক দিকটা তৈরি হয়, তার সাথে সাথে এডুকেশনাল কাজেও এটা লাগে। আর এখন আমরা প্রত্যন্ত গ্রামাঞ্চলে এই পিছিয়ে পড়া শ্রেণী যারা আছে, বিশেষ করে এসসি, এসটি বা একটা দরিদ্র ফ্যামিলির যারা ছেলেমেয়েরা রয়েছে, তাদেরকে আমরা যদি খেলার মধ্যে দিয়ে একটা শিক্ষামূলকভাবে যদি তৈরি করতে পারি, একটা বিশেষ জায়গায় পৌঁছানোর একটা সম্ভাবনার দিক রয়েছে এখন। কেননা বিভিন্ন দিকে খেলার ক্ষেত্রে একটা চাকুরির সুবিধা রয়েছে। তো সেই সুবিধাগুলোর সাথে সাথে এদেরকে যাতে আরও বড় লেভেলে নিয়ে যাওয়া যায় এবং কলকাতাগামী করা যায় বা কলকাতা লিগ খেলানো যায়, সেই প্রচেষ্টা নিয়ে এই শুভ উদ্যোগ প্রত্যন্ত গ্রামাঞ্চলের পিছিয়ে পড়া ছেলে মেয়েদেরকে নিয়ে আমরা শুরু করেছি। ধন্যবাদ। ᱨᱟᱡᱽᱟᱹᱨᱤ ᱨᱮᱢ ᱡᱤᱛᱟᱹᱣ ᱞᱮᱱᱠᱷᱟᱱ ᱦᱤᱲᱤᱧ ᱥᱟᱦᱟ ᱠᱟᱜᱼᱟ ᱚᱠᱚᱭᱟᱜ ᱵᱷᱳᱴ ᱛᱮ ᱨᱟᱡᱽᱟᱹᱨᱤ ᱫᱟᱲᱮ ᱩᱫᱩᱜ ᱮᱫ ᱠᱟᱱᱟ᱾ ᱵᱷᱳᱴ ᱢᱟᱲᱟᱝ ᱢᱟ ᱡᱚᱛᱚ ᱠᱤᱪᱷᱩ ᱜᱮ ᱟᱹᱰᱤ ᱱᱟᱯᱟᱭ ᱟᱨ ᱢᱚᱱ ᱞᱟᱜᱟᱣ ᱠᱟᱛᱮ ᱟᱸᱡᱚᱢᱚᱜᱼᱟ᱾ ᱵᱷᱳᱴ ᱯᱟᱨᱚᱢ ᱞᱮᱱᱠᱷᱟᱱ ᱟᱭᱟᱜ ᱫᱟᱲᱮ ᱩᱫᱩᱜᱟᱭ᱾ ᱡᱟᱦᱟᱸᱭ ᱠᱚᱣᱟᱜ ᱵᱷᱳᱴ ᱛᱮ ᱫᱟᱲᱮ ᱩᱫᱩᱜ ᱮᱫ ᱠᱟᱱᱟ, ᱩᱱᱠᱩ ᱫᱚ ᱪᱤᱞᱤ ᱦᱚᱸ ᱵᱟᱭ ᱢᱚᱱᱮ ᱠᱚᱣᱟ᱾ ᱱᱚᱝᱠᱟᱱ ᱪᱤᱛᱟᱹᱨ ᱧᱮᱞ ᱟᱠᱟᱱ ᱜᱮ, ᱢᱮᱱᱠᱷᱟᱱ ᱯᱟᱨᱚᱢᱮᱱ 6 ᱡᱟᱱᱩᱣᱟᱨᱤ 2022 ᱦᱤᱞᱳᱜ ᱚᱠᱟ ᱜᱷᱚᱴᱚᱱᱟ ᱦᱩᱭ ᱟᱠᱟᱱᱟ, ᱚᱱᱟ ᱮᱠᱟᱞ ᱡᱩᱫᱟᱹ ᱜᱮᱭᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱠᱟᱯᱟᱛᱤᱯᱟᱫᱟ ᱵᱚᱱᱚᱛ ᱠᱟᱯᱟᱛᱤᱯᱟᱫᱟ ᱵᱟᱡᱟᱨ ᱨᱮ 10 ᱡᱟᱱᱩᱣᱟᱨᱤ 2022 ᱦᱤᱞᱳᱜ ᱵᱤᱡᱮᱰᱤ ᱱᱮᱛᱟ ᱥᱩᱫᱟᱢ ᱢᱟᱨᱟᱱᱰᱤᱭᱟᱜ ᱯᱩᱛᱞᱟᱹ ᱡᱮᱨᱮᱫ ᱠᱮᱫᱟ᱾ ᱤᱱᱟᱹ ᱥᱟᱶᱛᱮ ᱵᱤᱡᱩ ᱯᱟᱴᱱᱟᱭᱮᱠ, ᱱᱚᱵᱤᱱ ᱯᱟᱴᱱᱟᱭᱮᱠ ᱯᱩᱛᱞᱟᱹ ᱦᱚᱸᱠᱚ ᱡᱮᱨᱮᱫ ᱠᱮᱫᱟ᱾ ᱯᱩᱛᱞᱟᱹ ᱨᱟᱯᱟᱜ ᱠᱟᱹᱢᱤ ᱦᱚᱨᱟ ᱨᱮ ᱥᱮᱞᱮᱫ ᱞᱮᱱᱟ ᱠᱚ ᱫᱷᱟᱱᱪᱤᱛᱨᱤ ᱨᱮᱱ ᱡᱚᱛᱚ ᱟᱹᱛᱩ ᱦᱚᱲ JMM ᱯᱟᱦᱴᱟ ᱠᱷᱚᱱ᱾ ᱪᱮᱫᱟᱜ, ᱪᱮᱫ ᱠᱷᱟᱹᱛᱤᱨ ᱱᱚᱝᱠᱟᱱ ᱠᱟᱹᱢᱤ ᱦᱚᱨᱟ ᱠᱚ ᱠᱚᱨᱟᱣ ᱠᱮᱫᱟ, ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱯᱮ ᱧᱮᱞ ᱫᱟᱲᱮᱭᱟᱜ ᱠᱟᱱᱟ ᱱᱟᱦᱟᱜ, ᱥᱩᱫᱟᱢ ᱢᱟᱱᱰᱤ ᱜᱚᱢᱠᱮ ᱯᱩᱛᱲᱟᱹ ᱱᱟᱦᱟᱜ ᱱᱚᱰᱮ ᱯᱮ ᱧᱮᱞ ᱫᱟᱲᱮᱭᱟᱜ ᱠᱟᱱᱟ ᱱᱟᱦᱟᱜ, ᱱᱩᱭ ᱛᱮᱦᱮᱧ ᱠᱚ ᱡᱮᱨᱮᱫ ᱞᱟᱹᱜᱤᱫ ᱱᱟᱦᱟᱜ᱾ ᱱᱩᱠᱩ ᱟᱭᱢᱟ ᱦᱚᱲ ᱠᱚ ᱥᱮᱴᱮᱨ ᱠᱚ ᱢᱮᱱᱟᱜ ᱠᱚᱣᱟ ᱱᱟᱦᱟᱜ᱾ ᱡᱟᱹᱥᱛᱤ ᱠᱟᱭᱛᱮ ᱱᱟᱦᱟᱜ JMM party ᱯᱟᱦᱴᱟ ᱠᱷᱚᱱ ᱥᱮᱴᱮᱨ ᱢᱮᱱᱟᱜ ᱠᱚᱣᱟ ᱱᱟᱦᱟᱜ᱾ ᱟᱯᱮ ᱠᱚ ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱚᱧᱪᱚᱞ ᱨᱮ ᱡᱟᱦᱟᱸ ᱥᱩᱫᱟᱢ ᱢᱟᱨᱰᱤ ᱡᱟᱦᱟᱸ ᱱᱚᱣᱟ ᱚᱠᱛᱚ ᱜᱚᱥᱛᱚ ᱵᱮᱲᱟ ᱨᱮ ᱡᱟᱦᱟᱸ ᱵᱤᱨᱳᱫᱷ ᱞᱮᱫᱮᱭᱟ ᱠᱚ, ᱱᱚᱰᱮᱱᱟᱜ ᱴᱷᱟᱶ ᱵᱟᱠᱷᱨᱟ ᱡᱟᱦᱟᱸ ᱵᱞᱚᱠ ᱨᱮᱱᱟᱜ ᱰᱤᱢᱟᱱᱰ ᱛᱟᱦᱮᱸ ᱠᱟᱱᱟ, ᱱᱚᱰᱮᱱᱟᱜ ᱫᱟᱜ ᱧᱩ ᱵᱟᱠᱚ ᱧᱟᱢᱮᱜᱼᱟ, ᱚᱱᱟ ᱨᱮᱱᱟᱜ ᱰᱤᱢᱟᱱᱰ ᱛᱟᱦᱮᱸ ᱠᱟᱱᱟ᱾ ᱠᱚᱲᱟ ᱯᱚᱛᱠᱟ ᱚᱱᱟ ᱠᱷᱟᱹᱛᱤᱨ ᱠᱚ ᱫᱮᱠᱷᱟᱣᱟᱫᱮᱭᱟ, ᱡᱟᱦᱟᱸ ᱠᱷᱟᱹᱛᱤᱨ ᱛᱮᱦᱮᱧ ᱱᱩᱭ ᱟᱵᱚᱭᱤᱡ ᱠᱚᱲᱟ ᱡᱚᱭᱚ ᱢᱩᱨᱢᱩ ᱠᱚ ᱟᱹᱰᱤ ᱟᱭᱢᱟ ᱠᱚ ᱫᱟᱞ ᱟᱠᱟᱫᱮᱭᱟ᱾ ᱚᱱᱟ ᱱᱩᱭ ᱫᱚ, ᱱᱩᱠᱤᱱ ᱫᱚ ᱢᱤᱫᱴᱤᱡ ᱱᱟᱦᱟᱜ ᱟᱹᱰᱤ ᱢᱟᱨᱟᱝ ᱱᱮᱛᱟ ᱠᱟᱱᱟ ᱠᱤᱱ, ᱨᱟᱡᱽᱡᱚ ᱢᱚᱱᱛᱨᱤ ᱠᱟᱱᱟ ᱠᱤᱱ ᱱᱟᱦᱟᱜ᱾ ᱱᱚᱰᱮ ᱫᱟᱦᱚᱜ ᱠᱟᱱᱟ᱾ ᱛᱚ ᱟᱫᱚ ᱱᱚᱣᱟ ᱯᱩᱛᱞᱟᱹ ᱜᱮ ᱛᱮᱦᱮᱧ ᱱᱟᱦᱟᱜ ᱠᱚ ᱡᱮᱨᱮᱫᱮᱜᱼᱟ ᱱᱟᱦᱟᱜ᱾ ᱠᱟᱛᱷᱟ ᱵᱤᱨᱳᱫᱷ ᱫᱚ ᱜᱚᱢᱠᱮ, ᱪᱮᱫ ᱥᱚᱢᱚᱥᱥᱟ ᱦᱩᱭᱮᱱ ᱛᱮ ᱱᱚᱣᱟ ᱯᱩᱛᱞᱟᱹ ᱫᱚ ᱯᱮ ᱡᱮᱨᱮᱫᱟ? ᱧᱮᱞ ᱵᱤᱱ, ᱟᱹᱞᱤᱧ ᱫᱚ ᱚᱠᱚᱭ ᱯᱚᱞᱤᱴᱤᱠᱟᱞ ᱫᱚᱞ ᱦᱚᱸᱞᱤᱧ ᱵᱟᱝ ᱠᱟᱱᱟ᱾ ᱟᱹᱞᱤᱧ ᱫᱚ ᱢᱤᱫᱴᱟᱝ ᱟᱵᱚ ᱟᱹᱫᱤᱵᱟᱹᱥᱤ ᱵᱟᱠᱷᱨᱟ, ᱟᱵᱚ ᱟᱹᱫᱤᱵᱟᱹᱥᱤᱭᱟᱜ ᱥᱚᱢᱟᱡᱽ ᱪᱮᱫ ᱞᱮᱠᱟᱨᱮ ᱩᱯᱠᱟᱹᱨᱚᱜᱼᱟ, ᱚᱱᱟ ᱵᱟᱠᱷᱨᱟ ᱪᱟᱞᱟᱣᱮᱱ 6 ᱛᱟᱹᱨᱤᱠᱷ ᱦᱤᱞᱳᱜ ᱥᱩᱫᱟᱹᱢ ᱢᱟᱨᱰᱤ, ᱟᱵᱚ ᱦᱩᱭᱩᱜ ᱠᱟᱱᱟ ᱨᱮᱵᱷᱤᱱᱤᱭᱩ ᱟᱨ ᱵᱟ ᱨᱟᱡᱚᱥᱥᱚ ᱢᱚᱱᱛᱨᱤ ᱥᱩᱫᱟᱹᱢ ᱢᱟᱨᱰᱤ ᱜᱚᱢᱠᱮ ᱛᱤᱠᱤᱱ ᱚᱞ ᱞᱤᱧ ᱮᱢᱟ ᱠᱤᱱᱟ ᱢᱮᱱᱛᱮ ᱫᱚᱨᱠᱷᱟᱥᱛᱚ ᱥᱟᱵ ᱠᱟᱛᱮ ᱞᱤᱧ ᱦᱮᱡ ᱞᱮᱱᱟ᱾ ᱢᱮᱱᱠᱷᱟᱱ ᱚᱞ ᱫᱚ ᱵᱟᱹᱠᱤᱱ ᱤᱫᱤ ᱞᱮᱜᱼᱟ᱾ ᱥᱩᱫᱟᱹᱢ ᱢᱟᱨᱰᱤ ᱨᱤᱱ ᱜᱩᱱᱰᱟ ᱟᱨ ᱯᱷᱳᱨᱥ ᱠᱚ ᱦᱮᱡ ᱠᱟᱛᱮ ᱟᱹᱞᱤᱧ ᱠᱚ ᱫᱟᱞ ᱠᱮᱫ ᱞᱤᱧᱟ, ᱫᱟᱞ ᱠᱮᱫ ᱞᱤᱧᱟ ᱠᱚ ᱟᱨ ᱛᱷᱟᱹᱭᱟᱹ ᱠᱮᱫ ᱞᱤᱧᱟ ᱠᱚ ᱟᱨ ᱠᱚ ᱛᱚᱞ ᱠᱮᱫ ᱞᱤᱧᱟ᱾ ᱪᱮᱫᱟᱜ ᱠᱚ ᱫᱟᱞ ᱞᱮᱫ ᱞᱤᱧᱟ? ᱢᱮᱱᱠᱷᱟᱱ ᱯᱨᱚᱵᱷᱟᱵᱽᱥᱟᱞᱤ ᱥᱩᱫᱟᱹᱢ ᱢᱟᱨᱰᱤ ᱟᱹᱰᱤ ᱠᱤᱥᱟᱹᱬ ᱦᱚᱲ ᱠᱟᱱᱟᱭ, ᱤᱧ ᱢᱟ ᱨᱮᱸᱜᱮᱡ ᱦᱚᱲ, ᱪᱟᱹᱥᱤ ᱦᱚᱲ ᱠᱟᱹᱱᱟᱹᱧ᱾ ᱥᱚᱨᱚᱛ ᱨᱮᱭᱟᱜ ᱫᱟᱹᱵᱤ ᱠᱷᱟᱹᱛᱤᱨ ᱤᱧ ᱫᱚ ᱥᱩᱫᱟᱹᱢ ᱢᱟᱨᱰᱤ ᱚᱞᱤᱧ ᱮᱢᱟᱭ ᱠᱟᱱ ᱛᱟᱦᱮᱸᱫ᱾ ᱢᱮᱛᱟᱭ ᱠᱟᱹᱱᱟᱹᱧ, ᱤᱧ ᱫᱚ ᱥᱚᱨᱚᱛ ᱮᱨᱤᱭᱟ ᱨᱤᱱᱤᱡ ᱢᱤᱫᱴᱤᱡ ᱥᱚᱢᱟᱡᱽ ᱥᱮᱵᱤ, ᱥᱚᱨᱚᱛ ᱮᱨᱤᱭᱟ ᱨᱤᱱᱤᱡ ᱢᱤᱫᱴᱟᱝ ᱴᱨᱟᱭᱤᱵᱽ ᱴᱤᱵᱷᱤ ᱨᱤᱱᱤᱡ ᱥᱟᱢᱵᱟᱫᱤᱠᱚ ᱠᱟᱹᱱᱟᱹᱧ, ᱱᱤᱭᱩᱡᱽ ᱥᱟᱱᱛᱟᱲ ᱨᱤᱱᱤᱡ ᱥᱟᱢᱵᱟᱫᱤᱠᱚ ᱠᱟᱹᱱᱟᱹᱧ, ᱜᱚᱢᱠᱮ ᱱᱚᱣᱟ ᱟᱸᱡᱚᱢ ᱵᱤᱱ᱾ ᱢᱮᱱᱠᱷᱟᱱ ᱫᱚ ᱥᱩᱫᱟᱹᱢ ᱢᱟᱨᱰᱤ ᱵᱟᱭ ᱟᱸᱡᱚᱢ ᱞᱟᱜᱼᱟ᱾ ᱚᱱᱟ ᱢᱳᱵᱟᱭᱤᱞ ᱠᱚᱠᱚ ᱪᱟᱯᱟᱫ ᱜᱤᱰᱤ ᱠᱟᱜᱼᱟ ᱟᱨ ᱥᱩᱫᱟᱹᱢ ᱢᱟᱨᱰᱤ ᱨᱤᱱ ᱯᱷᱳᱨᱥ ᱠᱚ ᱩᱛᱤ ᱥᱩᱛᱤ ᱠᱚ ᱫᱟᱞ ᱠᱮᱫ ᱞᱤᱧᱟ᱾ ᱚᱱᱟ ᱠᱷᱟᱹᱛᱤᱨ ᱛᱮᱦᱮᱧ ᱞᱮᱸᱜᱟ ᱥᱮᱫ ᱨᱮᱫᱚ ᱵᱤᱡᱩ ᱯᱚᱴᱱᱟᱭᱮᱠ, ᱡᱚᱡᱚᱢ ᱥᱮᱫ ᱨᱮᱫᱚ ᱱᱚᱵᱤᱱ ᱯᱚᱴᱱᱟᱭᱮᱠᱟᱜ ᱯᱷᱳᱴᱳ ᱟᱹᱜᱩ ᱠᱟᱛᱮᱧ ᱦᱮᱡ ᱟᱠᱟᱱᱟ᱾ ᱤᱧᱟᱹᱜ ᱯᱟᱹᱪᱷᱞᱟᱹ ᱥᱮᱫ ᱨᱮ ᱡᱟᱦᱟᱸᱭ ᱠᱚ ᱢᱟᱹᱡᱷᱤ ᱦᱟᱲᱟᱢ ᱠᱚᱠᱚ ᱦᱮᱡ ᱟᱠᱟᱱᱟ, ᱩᱱᱠᱩ ᱡᱚᱛᱚ ᱦᱚᱲ ᱞᱮ ᱦᱮᱡ ᱟᱠᱟᱱᱟ᱾ ᱟᱹᱲᱤᱥ ᱢᱮᱱᱟᱜᱼᱟ, ᱟᱢ ᱢᱟᱞᱮ ᱨᱟᱡᱽ ᱠᱮᱫ ᱢᱮᱭᱟ, ᱢᱮᱱᱠᱷᱟᱱ ᱤᱧ ᱫᱚ ᱢᱤᱫᱴᱟᱝ ᱟᱹᱫᱤᱵᱟᱹᱥᱤ ᱦᱚᱲ, ᱪᱮᱫᱟᱜ ᱤᱧᱟᱹᱜ ᱠᱟᱛᱷᱟ ᱵᱟᱯᱮ ᱟᱸᱡᱚᱢᱟ? ᱛᱚ ᱤᱧᱟᱹᱜ ᱩᱥᱟᱹᱫ ᱛᱟᱦᱮᱸ ᱠᱟᱱᱟ, ᱚᱱᱟ ᱠᱷᱟᱹᱛᱤᱨ ᱛᱮᱦᱮᱧ ᱱᱚᱜᱼᱚᱭ ᱵᱩᱥᱩᱵ ᱜᱚᱜ ᱠᱟᱛᱮᱧ ᱦᱮᱡ ᱟᱠᱟᱱᱟ᱾ ᱟᱯᱮ ᱡᱟᱦᱟᱸ ᱵᱩᱥᱩᱵ ᱯᱮ ᱧᱮᱞᱮᱜᱼᱟ, ᱵᱩᱥᱩᱵ ᱜᱚᱜ ᱠᱟᱛᱮᱧ ᱦᱮᱡ ᱟᱠᱟᱱᱟ, ᱫᱤᱭᱟᱹᱥᱤᱞ ᱟᱹᱜᱩ ᱠᱟᱛᱮᱧ ᱦᱮᱡ ᱟᱠᱟᱱᱟ᱾ ᱛᱚ ᱱᱩᱭ ᱞᱮᱠᱟᱱ ᱥᱟᱱᱛᱟᱲ ᱟᱹᱫᱤᱵᱟᱹᱥᱤ, ᱥᱩᱫᱟᱹᱢ ᱢᱟᱹᱨᱰᱤ ᱞᱮᱠᱟᱱ ᱥᱟᱱᱛᱟᱲ ᱟᱹᱫᱤᱵᱟᱹᱥᱤ ᱨᱟᱡᱽ ᱫᱚ ᱵᱟᱭ ᱫᱚᱨᱠᱟᱨᱚᱜ ᱠᱟᱱᱟ᱾ ᱛᱮᱦᱮᱧ ᱟᱡᱟᱜ ᱠᱩᱥᱚᱯᱩᱛᱞᱤᱠᱟ ᱥᱮᱸᱜᱮᱞᱤᱧ ᱡᱮᱨᱮᱫᱟ ᱢᱮᱱᱛᱮ ᱤᱧᱤᱧ ᱴᱷᱟᱹᱣᱠᱟᱹ ᱟᱠᱟᱫᱼᱟ᱾ ᱟᱫᱚ ᱜᱚᱢᱠᱮ, ᱛᱤᱱᱟᱹᱜ ᱥᱚᱢᱚᱭ ᱨᱮᱠᱚ ᱫᱟᱞ ᱠᱮᱫᱟ? ᱟᱹᱞᱤᱧ ᱞᱤᱧ ᱤᱱᱟᱹ ᱦᱤᱞᱳᱜ 6 ᱛᱟᱹᱨᱤᱠᱷ ᱦᱤᱞᱳᱜ 2ᱴᱟ ᱥᱚᱢᱚᱭ ᱨᱮ ᱱᱚᱣᱟ ᱥᱚᱨᱚᱛ ᱵᱟᱡᱟᱨ ᱨᱮ ᱩᱛᱤ ᱥᱩᱛᱤ ᱠᱚ ᱫᱟᱞ ᱠᱮᱫ ᱞᱤᱧᱟ᱾ ᱟᱹᱞᱤᱧ ᱛᱷᱟᱹᱭᱟᱹ ᱠᱮᱫ ᱞᱤᱧᱟ ᱠᱚ, ᱢᱟᱰ ᱠᱮᱫ ᱞᱤᱧᱟ ᱠᱚ, ᱛᱟᱨᱯᱚᱨᱮ ᱢᱤᱫᱴᱤᱡ ᱯᱷᱳᱨᱥ ᱫᱚ ᱦᱩᱯᱠᱟᱹ ᱜᱮ ᱵᱟᱱᱫᱩᱠ ᱛᱮ ᱱᱚᱰᱮ ᱛᱷᱟᱯᱟ ᱠᱮᱫ ᱞᱤᱧᱟᱭ᱾ ᱟᱫᱚ ᱜᱚᱢᱠᱮ, ᱦᱚᱥᱯᱤᱴᱟᱞ ᱨᱤᱯᱳᱨᱴ ᱪᱮᱫ ᱠᱚ ᱧᱟᱢ? ᱦᱮᱸ, ᱦᱚᱥᱯᱤᱴᱟᱞ ᱨᱮ ᱨᱤᱯᱳᱨᱴ ᱟᱹᱞᱤᱧ ᱠᱚ ᱤᱫᱤ ᱞᱮᱫᱼᱟ, ᱡᱟᱦᱳ ᱱᱚᱰᱮᱱᱤᱡ OIC ᱜᱚᱢᱠᱮ ᱠᱚᱯᱛᱤᱯᱚᱫᱟ ᱛᱷᱟᱱᱟᱭ ᱤᱫᱤ ᱠᱮᱫ ᱞᱤᱧᱟ, ᱚᱸᱰᱮ ᱴᱨᱤᱴᱢᱮᱱᱴ ᱦᱚᱪᱚ ᱠᱮᱫ ᱞᱤᱧᱟᱭ, ᱛᱟᱨᱯᱚᱨᱮ ᱱᱤᱛᱚᱜ ᱫᱚ ᱱᱚᱜᱼᱚᱭ ᱱᱟᱯᱟᱭ ᱜᱮᱞᱤᱧ ᱦᱮᱡ ᱟᱠᱟᱱᱟ᱾ ᱟᱨ ᱜᱚᱢᱠᱮ, ᱢᱟᱹᱡᱷᱤ ᱠᱚᱠᱚ ᱢᱮᱱᱮᱜᱼᱟ, ᱥᱚᱨᱚᱛ ᱨᱮ ᱡᱩᱫᱤ ᱵᱟᱭ ᱰᱮᱵᱷᱞᱚᱯᱚᱜᱼᱟ, ᱟᱵᱚ ᱥᱩᱫᱟᱹᱢ ᱢᱟᱹᱨᱰᱤ ᱫᱚ ᱥᱟᱨᱟ ᱡᱤᱵᱚᱱ ᱵᱚ ᱮᱠ ᱜᱷᱩᱨᱤᱭᱟᱹᱭᱮᱭᱟ, ᱱᱚᱵᱤᱱ ᱥᱚᱨᱠᱟᱨ ᱦᱚᱸᱵᱚ ᱮᱠ ᱜᱷᱩᱨᱤᱭᱟᱹᱭᱮᱭᱟ ᱢᱮᱱᱛᱮ ᱥᱟᱱᱟᱢ ᱢᱟᱹᱡᱷᱤ ᱠᱚᱠᱚ ᱢᱮᱱᱮᱫ ᱛᱟᱦᱮᱸᱫ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱛᱩ ᱫᱚ ᱛᱟᱹᱞᱤᱧ ᱫᱷᱚᱱᱪᱤᱛᱨᱤ, ᱟᱹᱞᱤᱧᱟᱜ ᱧᱩᱛᱩᱢ ᱦᱩᱭᱩᱜ ᱠᱟᱱᱟ ᱠᱟᱨᱟᱱ ᱢᱩᱨᱢᱩ, ᱵᱞᱚᱠ ᱠᱚᱯᱛᱤᱯᱚᱫᱟ, ᱛᱷᱟᱱᱟ ᱥᱚᱨᱚᱛ, ᱡᱮᱞᱟ ᱢᱚᱭᱩᱨᱵᱷᱚᱸᱡᱽ᱾ ᱟᱫᱚ ᱜᱚᱢᱠᱮ, ᱱᱚᱰᱮ ᱪᱮᱫ ᱦᱩᱭᱩᱜ ᱠᱟᱱᱟ ᱚᱱᱠᱟ? ᱦᱩᱭᱩᱜ ᱠᱟᱱ ᱛᱟᱦᱮᱸᱫ, ᱟᱵᱚ ᱡᱚᱜᱽᱫᱤᱥ ᱵᱟᱹᱵᱩ ᱛᱤᱠᱤᱱ ᱫᱷᱚᱱᱪᱤᱛᱨᱤ ᱯᱟᱦᱴᱟ ᱠᱷᱚᱱᱟᱜ ᱥᱩᱫᱟᱹᱢ ᱢᱟᱹᱨᱰᱤ ᱡᱮᱛᱮ ᱵᱮᱞᱮ ᱥᱚᱨᱚᱛ ᱨᱮ ᱦᱮᱡ ᱞᱮᱱᱟᱭ, ᱫᱚᱨᱠᱷᱟᱥᱛᱚ ᱮᱢᱚᱜ ᱮ ᱦᱮᱡ ᱞᱮᱱ ᱛᱟᱦᱮᱸᱫ᱾ ᱫᱚᱨᱠᱷᱟᱥᱛᱚ ᱮᱢᱚᱜ ᱮ ᱦᱮᱡ ᱞᱮᱱᱠᱷᱟᱱ ᱫᱚᱨᱠᱷᱟᱥᱛᱚ ᱥᱩᱫᱟᱹᱢ ᱢᱟᱹᱨᱰᱤ ᱵᱟᱭ ᱤᱫᱤ ᱞᱮᱜᱼᱟ᱾ ᱫᱚᱨᱠᱷᱟᱥᱛᱚ ᱨᱮ ᱱᱚᱝᱠᱟ ᱚᱞ ᱞᱮᱱᱟ, ᱥᱚᱨᱚᱛ ᱨᱮ ᱵᱞᱚᱠ ᱦᱩᱭᱩᱜ ᱢᱟ, ᱥᱚᱨᱚᱛ ᱨᱮ ᱫᱚᱢᱚᱠᱚᱲᱚ ᱚᱯᱷᱤᱥ ᱦᱩᱭᱩᱜ ᱢᱟ, ᱥᱚᱨᱚᱛ ᱨᱮ ᱰᱟᱠᱛᱚᱨ ᱠᱷᱟᱱᱟ ᱨᱮ ᱰᱟᱠᱛᱚᱨ ᱵᱟᱹᱱᱩᱜ ᱠᱚᱣᱟ, ᱚᱱᱟ ᱫᱚᱨᱠᱷᱟᱥᱛᱚᱭ ᱯᱚᱠᱟᱣ ᱞᱮᱜᱼᱟ᱾ ᱡᱮᱛᱮ ᱵᱮᱲᱮ ᱥᱩᱫᱟᱹᱢ ᱢᱟᱹᱨᱰᱤ ᱵᱟᱭ ᱟᱸᱡᱚᱢ ᱞᱮᱜᱼᱟ, ᱥᱩᱫᱟᱹᱢ ᱢᱟᱹᱨᱰᱤ ᱵᱟᱭ ᱟᱸᱡᱚᱢ ᱞᱮᱜᱼᱟ, ᱡᱮᱛᱮ ᱵᱮᱲᱮ ᱯᱷᱳᱨᱥ ᱵᱟᱞᱟ ᱵᱷᱮᱡᱟ ᱠᱟᱛᱮᱫ ᱫᱟᱞ ᱠᱮᱫᱮᱭᱟ ᱠᱚ, ᱫᱟᱞ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱛᱚ ᱢᱤᱫᱴᱟᱝ ᱡᱤᱱᱤᱥ ᱦᱚᱸ ᱤᱧᱤᱧ ᱢᱮᱱᱮᱜᱼᱟ, ᱠᱳᱱᱳᱥᱤ ᱟᱡᱟᱜ ᱞᱟᱜᱟᱫ ᱵᱟᱫ ᱵᱟᱹᱠᱤ ᱟᱡᱟᱜ ᱫᱚ ᱫᱮ ᱵᱟᱠᱷᱟᱱ ᱤᱧ ᱵᱮᱠᱛᱤᱜᱚᱛᱚ ᱯᱩᱭᱥᱟᱹ ᱤᱢᱟᱹᱧ ᱯᱮ, ᱚᱱᱟ ᱫᱚ ᱵᱟᱝ ᱠᱟᱱᱟ᱾ ᱱᱚᱣᱟ ᱫᱚ ᱥᱚᱢᱟᱡᱽ ᱨᱮᱭᱟᱜ ᱠᱟᱱᱟ, ᱥᱚᱢᱟᱡᱽ ᱞᱟᱜᱟᱫ ᱮ ᱨᱚᱲ ᱞᱮᱜᱼᱟ᱾ ᱪᱮᱫᱟᱜ ᱥᱩᱫᱟᱹᱢ ᱢᱟᱹᱨᱰᱤ ᱫᱟᱞ, ᱪᱮᱫᱟᱜ ᱯᱷᱳᱨᱥ ᱵᱷᱮᱡᱟ ᱠᱟᱛᱮ ᱡᱚᱜᱽᱫᱤᱥ ᱵᱟᱹᱵᱩ ᱠᱚ ᱫᱟᱞ ᱟᱠᱟᱫᱮᱭᱟ? ᱟᱯᱮ ᱫᱚ ᱚᱠᱟ ᱜᱚᱱᱚᱴᱷᱚᱱ ᱯᱟᱦᱴᱟ ᱠᱷᱚᱱ ᱯᱮ ᱦᱮᱡ ᱟᱠᱟᱱᱟ? ᱟᱵᱚ ᱫᱚ ᱚᱱᱠᱟᱱ, ᱢᱟᱱᱮ JMM ᱯᱟᱦᱴᱟ ᱠᱷᱚᱱᱟᱜ ᱟᱹᱞᱤᱧ ᱫᱚ ᱞᱤᱧ ᱦᱮᱡ ᱟᱠᱟᱱᱟ᱾ ᱟᱯᱮ ᱩᱫᱽᱫᱮᱥᱥᱚ ᱛᱟᱯᱮ ᱪᱮᱫ ᱜᱚᱢᱠᱮ? ᱩᱫᱽᱫᱮᱥᱥᱚ ᱫᱚ ᱦᱩᱭᱩᱜ ᱠᱟᱱᱟ, ᱪᱮᱫᱟᱜ ᱠᱚ ᱫᱟᱞ ᱠᱮᱫᱮᱭᱟ, ᱚᱱᱟ ᱨᱮᱭᱟᱜ ᱟᱞᱮᱭᱟᱜ ᱢᱤᱫᱴᱟᱝ ᱯᱨᱚᱢᱟᱬ ᱫᱮᱠᱷᱟᱣ ᱫᱚᱨᱠᱟᱨ᱾ ᱟᱫᱚ ᱜᱚᱢᱠᱮ, ᱱᱚᱰᱮ ᱱᱚᱣᱟ ᱫᱟᱞ ᱠᱟᱛᱮ ᱠᱮᱥ ᱯᱷᱮᱥ ᱦᱩᱭ ᱫᱚ ᱚᱱᱠᱟ ᱪᱮᱫ ᱦᱚᱸ ᱵᱟᱝ ᱦᱩᱭ ᱟᱠᱟᱱᱟ᱾ ᱛᱚ ᱠᱮᱥ ᱫᱚ ᱵᱟᱝ ᱦᱩᱭ ᱟᱠᱟᱱᱟ᱾ ᱛᱮᱦᱮᱧ ᱚᱱᱟ ᱠᱚ ᱟᱹᱲᱤᱥ ᱠᱷᱟᱹᱛᱤᱨ ᱱᱚᱵᱤᱱ ᱯᱚᱴᱱᱟᱭᱮᱠ, ᱥᱩᱫᱟᱢ ᱢᱟᱨᱰᱤ ᱟᱨ ᱵᱤᱡᱩ ᱯᱚᱴᱱᱟᱭᱮᱠᱟᱜ ᱟᱡᱟᱜ ᱯᱷᱳᱴᱳ ᱫᱚᱞᱮ ᱟᱛᱟᱨ ᱛᱚᱨᱚᱡ ᱜᱤᱰᱤ ᱠᱟᱜᱼᱟ᱾ ᱟᱹᱰᱤ ᱟᱹᱰᱤ ᱥᱟᱨᱦᱟᱣ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ᱾ ᱟᱹᱞᱤᱧ ᱞᱤᱧ ᱦᱩᱭᱩᱜ ᱠᱟᱱᱟ ᱠᱚᱯᱛᱤᱵᱚᱫᱟ ᱵᱞᱚᱠ ᱱᱚᱣᱟᱥᱟᱹᱭ ᱢᱟᱹᱡᱷᱤ ᱵᱟᱵᱟ, ᱧᱩᱛᱩᱢ ᱛᱟᱹᱞᱤᱧ ᱵᱟᱯᱤ ᱥᱚᱨᱮᱱ᱾ ᱟᱨ ᱜᱚᱢᱠᱮ, ᱟᱨ ᱪᱮᱫ ᱯᱚᱫᱚ ᱨᱮ ᱱᱚᱝᱠᱟ JMM party ᱨᱮ ᱢᱮᱱᱟᱜ ᱵᱤᱱᱟ? ᱦᱳᱭ, JMM ᱨᱮ ᱠᱚᱨᱢᱤ ᱢᱮᱱᱟᱜ ᱞᱤᱧᱟ᱾ ᱟᱫᱚ ᱜᱚᱢᱠᱮ, ᱛᱮᱦᱮᱧ ᱪᱮᱫᱟᱜ ᱯᱮ ᱡᱮᱨᱮᱫᱮᱜᱼᱟ ᱟᱫᱚ? ᱛᱮᱦᱮᱧ ᱱᱚᱰᱮ ᱡᱮᱨᱮᱫ ᱨᱮᱱᱟᱜ ᱞᱟᱹᱠᱛᱤ ᱢᱮᱱᱟᱜᱼᱟ ᱡᱮ ᱪᱟᱞᱟᱣᱮᱱ ᱫᱤᱱ ᱨᱮ ᱱᱚᱰᱮ 6 ᱛᱟᱹᱨᱤᱠᱷ ᱦᱤᱞᱳᱜ ᱥᱩᱫᱟᱢ ᱢᱟᱱᱰᱤ ᱦᱮᱡ ᱞᱮᱱᱟᱭ᱾ ᱤᱱᱟᱹ ᱦᱤᱞᱳᱜ ᱟᱞᱮ ᱡᱚᱭᱚ ᱢᱩᱨᱢᱩ ᱱᱚᱰᱮ ᱫᱚᱨᱠᱷᱟᱥᱛᱚ ᱮᱢᱚᱜ ᱮ ᱦᱮᱡ ᱞᱮᱱᱟ᱾ ᱫᱚᱨᱠᱷᱟᱥᱛᱚ ᱨᱮ ᱚᱞ ᱛᱟᱦᱮᱸ ᱠᱟᱱᱟ ᱡᱮ ᱥᱚᱨᱚᱛ ᱨᱮ ᱰᱟᱠᱛᱚᱨ ᱠᱷᱟᱱᱟ ᱦᱩᱭᱩᱜ ᱢᱟ, ᱰᱟᱠᱛᱚᱨ ᱠᱷᱟᱱᱟ ᱨᱮ ᱰᱟᱠᱛᱚᱨ ᱠᱚ ᱵᱟᱹᱱᱩᱜ ᱠᱚᱣᱟ, ᱩᱱᱠᱩ ᱠᱚ ᱦᱤᱡᱩᱜ ᱢᱟ᱾ ᱛᱟᱨᱯᱚᱨᱮ ᱥᱚᱨᱚᱛ ᱠᱚᱯᱛᱤᱯᱚᱫᱟ ᱠᱷᱚᱱ 30 ᱠᱤᱞᱳᱢᱤᱴᱟᱨ ᱡᱷᱟᱹᱞ ᱦᱩᱭᱩᱜ ᱠᱟᱱᱟ᱾ ᱱᱩᱴᱚ, ᱨᱟᱱᱤᱯᱩᱠᱷᱨᱤ, ᱯᱚᱫᱚᱢᱯᱩᱠᱷᱨᱤ, ᱱᱚᱰᱮ ᱠᱷᱚᱱ ᱟᱹᱰᱤ ᱡᱷᱟᱹᱞ ᱢᱮᱱᱟᱜᱼᱟ᱾ ᱱᱚᱰᱮ ᱢᱤᱫᱴᱟᱝ ᱵᱞᱚᱠ ᱦᱩᱭᱩᱜ ᱫᱚᱨᱠᱟᱨ᱾ ᱟᱨ ᱫᱚᱢᱠᱚᱞ ᱚᱯᱷᱤᱥ ᱛᱟᱦᱮᱸᱭᱮᱱᱟ ᱠᱚᱯᱛᱤᱯᱚᱫᱟ ᱨᱮ, ᱡᱟᱦᱟᱸ ᱨᱮ ᱱᱚᱰᱮ ᱥᱮᱸᱜᱮᱞ ᱞᱟᱜᱟᱜᱼᱟ ᱠᱤ ᱡᱟᱦᱟᱸ ᱪᱤᱠᱟᱹᱜᱼᱟ, ᱚᱸᱰᱮ ᱦᱤᱡᱩᱜ ᱥᱮᱱᱚᱜ ᱞᱟᱹᱜᱤᱫ ᱢᱟᱱᱮ 2-4 ᱜᱷᱚᱱᱴᱟ ᱥᱚᱢᱚᱭ ᱞᱟᱜᱟᱜᱼᱟ᱾ ᱦᱚᱨ ᱨᱮᱱᱟᱜ ᱵᱮᱵᱚᱥᱛᱷᱟ ᱡᱟᱦᱟᱸ ᱦᱩᱭ ᱠᱟᱱᱟ, ᱚᱱᱟ ᱠᱷᱟᱹᱛᱤᱨ ᱱᱚᱣᱟ ᱞᱮ ᱤᱭᱟᱹ ᱞᱮᱜᱼᱟ, ᱯᱨᱚᱛᱤᱵᱟᱫᱮᱜᱼᱟ ᱞᱮ᱾ ᱤᱱᱟᱹ ᱦᱤᱞᱳᱜ ᱡᱚᱭᱚ ᱢᱩᱨᱢᱩ ᱱᱤᱨᱢᱚᱢᱚ ᱵᱷᱟᱵᱚᱨᱮ ᱟᱡ ᱥᱩᱫᱟᱢ ᱢᱟᱱᱰᱤ ᱨᱤᱱ ᱥᱩᱨᱚᱠᱷᱟ ᱠᱚᱨᱢᱤ ᱱᱤᱨᱢᱚᱢᱚ ᱵᱷᱟᱵᱚᱨᱮ ᱟᱡ ᱫᱚᱨᱠᱷᱟᱥᱛᱚ ᱮᱢᱚᱜ ᱠᱟᱱ ᱛᱟᱦᱮᱱᱮ, ᱩᱱ ᱡᱚᱦᱚᱜ ᱱᱤᱨᱢᱚᱢᱚ ᱵᱷᱟᱵᱚᱨᱮ ᱠᱚ ᱫᱟᱞ ᱠᱮᱫᱮᱭᱟ, ᱞᱮᱵᱮᱫ ᱠᱮᱫᱮᱭᱟ ᱠᱚ, ᱛᱷᱟᱹᱭᱟᱹ ᱠᱮᱫᱮᱭᱟ ᱠᱚ᱾ ᱚᱱᱟ ᱛᱮᱦᱮᱧ ᱞᱮ ᱯᱨᱚᱛᱤᱵᱟᱫᱮᱜᱼᱟ᱾ ᱟᱫᱚ ᱜᱚᱢᱠᱮ, ᱟᱯᱮᱭᱟᱜ ᱟᱨ ᱪᱮᱫ? ᱱᱚᱣᱟ ᱡᱩᱫᱤ ᱥᱚᱨᱚᱛ ᱨᱮ ᱢᱤᱫᱴᱟᱝ ᱵᱞᱚᱠ ᱵᱟᱭ ᱦᱩᱭᱩᱜᱼᱟ, ᱱᱚᱰᱮ ᱫᱚᱢᱠᱚᱞ ᱚᱯᱷᱤᱥ ᱵᱟᱭ ᱦᱩᱭᱩᱜᱼᱟ, ᱱᱚᱰᱮ ᱰᱟᱠᱛᱚᱨ ᱡᱩᱫᱤ ᱴᱷᱤᱠ ᱵᱷᱟᱵᱚᱨᱮ ᱵᱟᱠᱚ ᱦᱤᱡᱩᱜᱼᱟ, ᱛᱚᱵᱮ ᱦᱤᱡᱩᱜ ᱠᱟᱱ ᱫᱤᱱ ᱨᱮ ᱟᱞᱮ ᱞᱮ ᱜᱷᱳᱨ ᱞᱮ ᱟᱱᱫᱳᱞᱚᱱᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾